ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱥᱟᱲᱟ ᱵᱮᱭᱢᱟᱱ ᱠᱩᱲᱤ, ᱱᱚᱰᱮ ᱦᱮᱡ ᱟᱠᱟᱱᱟᱭ ᱫᱟᱜ ᱞᱩ, ᱟᱹᱰᱤ ᱠᱩᱥᱤ ᱵᱩᱡᱷᱟᱹᱣᱮᱫᱼᱟᱭ, ᱡᱟᱢᱟᱭ ᱯᱚᱨᱮ ᱟᱹᱰᱤ ᱨᱟᱹᱥᱠᱟᱹ ᱨᱮ ᱢᱮᱱᱟᱭᱟ᱾ ᱤᱧ ᱱᱚᱰᱮ ᱫᱷᱳᱠᱟᱭ ᱮᱢ ᱠᱟᱣᱫᱤᱧ ᱛᱮ ᱛᱮᱦᱮᱧ ᱟᱹᱰᱤ ᱠᱩᱥᱤ ᱨᱟᱹᱥᱠᱟᱹ ᱨᱮ ᱪᱷᱤᱸᱫᱚᱨ ᱪᱷᱟᱸᱫᱚᱨ ᱵᱟᱸᱫᱮ ᱠᱟᱛᱮ ᱱᱚᱣᱟ ᱰᱟᱵᱮᱞ ᱛᱮ ᱫᱟᱜ ᱞᱩᱭ ᱦᱮᱡ ᱟᱠᱟᱱᱟᱭ᱾ ᱫᱟᱹᱲ ᱥᱮᱱ ᱠᱟᱛᱮ ᱛᱷᱟᱹᱭᱟᱹ ᱥᱟᱱᱟᱧ ᱠᱟᱱᱟ, ᱡᱮᱢᱚᱱ ᱱᱚᱣᱟ ᱰᱟᱵᱮᱞ ᱨᱮᱜᱮ ᱧᱩᱨ ᱜᱩᱡᱩᱜ ᱢᱟᱭ᱾ ᱵᱟᱭ ᱴᱷᱤᱠᱟᱹ ᱜᱚᱫ ᱠᱟᱹᱫᱤᱧᱟ ᱤᱧ ᱛᱤᱱᱟᱹᱜ ᱯᱟᱣᱟᱨ ᱠᱚᱲᱟ ᱠᱟᱹᱱᱟᱹᱧ᱾ ᱤᱧ ᱥᱟᱞᱟᱜ ᱫᱷᱳᱠᱟᱵᱟᱡᱽ, ᱵᱟᱹᱧ ᱟᱲᱟᱜ ᱟᱢᱟ, ᱥᱩᱠ ᱛᱮᱫᱚ ᱵᱟᱹᱧ ᱛᱟᱦᱮᱸ ᱦᱚᱪᱚ ᱟᱢᱟ, ᱚᱠᱟ ᱞᱮᱠᱟᱢ ᱵᱷᱟᱹᱵᱤ ᱠᱟᱹᱫᱤᱧᱟ? ᱵᱤᱫᱷᱣᱟ ᱨᱟᱯᱟᱜ ᱦᱮᱨᱮᱞ, ᱪᱮᱫ ᱞᱮᱠᱟᱭ ᱠᱚᱭᱚᱜ ᱟᱠᱟᱫᱤᱧᱟ, ᱚᱱᱟ ᱢᱮᱫ ᱠᱚᱞᱟᱝ ᱦᱚᱴᱚᱨ ᱩᱰᱩᱠ ᱛᱟᱢ ᱛᱮ ᱟᱹᱞᱤ ᱞᱟᱝ ᱠᱷᱮᱲᱚᱭᱟ᱾ ᱰᱟᱺᱜᱩᱣᱟᱹ ᱡᱚᱠᱷᱟᱡ ᱢᱟ ᱟᱹᱰᱤ ᱠᱚᱲᱟ ᱜᱚᱴᱟᱢ ᱫᱟᱬᱟᱧ ᱠᱟᱱ ᱛᱟᱦᱮᱸᱫ, ᱟᱥᱮᱱᱤᱧ ᱠᱟᱱ ᱛᱟᱦᱮᱸᱫ, ᱟᱨ ᱱᱤᱛᱚᱜ ᱫᱚ ᱦᱮᱸᱫᱮ ᱠᱮᱫ ᱢᱮᱭᱟ, ᱮᱥᱮᱞ ᱠᱮᱫ ᱢᱮᱭᱟ, ᱟᱨ ᱚᱱᱟ ᱫᱟᱹᱛᱟᱹᱱᱤ ᱠᱷᱟᱹᱲᱤ ᱛᱮ ᱪᱮᱫ ᱞᱮᱠᱟᱭ ᱫᱟᱹᱛᱟᱹᱱᱤ ᱠᱟᱱ, ᱚᱱᱟ ᱫᱟᱹᱛᱟᱹᱱᱤ ᱠᱷᱟᱹᱲᱤ ᱛᱮ ᱦᱚᱴᱚᱨ ᱵᱷᱩᱥᱟᱹᱜ ᱜᱚᱫ ᱜᱚᱡ ᱠᱟᱹᱭᱟᱹᱧ ᱦᱟᱸᱜ᱾ ᱟᱨ ᱠᱚᱭᱚᱜ ᱟᱠᱟᱫᱤᱧᱟ ᱪᱮᱫ ᱞᱮᱠᱟ ᱧᱮᱞᱮ ᱠᱟᱱᱟᱢ ᱥᱮ, ᱟᱨ ᱵᱟᱯᱞᱟ ᱜᱚᱫ ᱟᱠᱟᱱ ᱛᱮ ᱟᱹᱰᱤ ᱠᱩᱥᱤ ᱨᱟᱹᱥᱠᱟᱹ ᱨᱮ ᱢᱮᱱᱟᱜ ᱜᱚᱫ ᱠᱟᱫᱮ ᱞᱮᱠᱟᱭ ᱵᱩᱡᱷᱟᱹᱣ ᱜᱚᱫᱮ᱾ ᱫᱟᱹᱲ ᱥᱮᱱ ᱠᱟᱛᱮ ᱟᱹᱜᱩ ᱠᱟᱛᱮ ᱚᱱᱟ ᱰᱟᱵᱮᱞ ᱨᱮ ᱡᱩᱫᱤ ᱵᱟᱹᱧ ᱛᱟᱣᱟᱜ ᱟᱠᱟᱫ ᱢᱮᱠᱷᱟᱱ ᱪᱤᱱᱦᱟᱹᱣ ᱟᱠᱟᱫᱤᱧᱟᱢ ᱦᱟᱸᱜ᱾ ᱟᱢ ᱴᱷᱤᱠᱟᱹ ᱟᱠᱟᱫᱤᱧᱟ ᱚᱠᱟ ᱞᱮᱠᱟᱱ ᱠᱩᱲᱤ ᱠᱟᱹᱱᱟᱹᱧ ᱦᱟᱸᱜ᱾ ᱦᱮᱸ, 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 ᱪᱮᱫ ᱮᱢ ᱢᱮᱛᱟᱫᱤᱧᱟ? ᱮᱭ ᱡᱷᱟᱱᱚ, ᱪᱮᱫ ᱮᱢ ᱢᱮᱛᱟᱫᱤᱧᱟ? ᱟᱢ ᱠᱚᱫᱚ ᱵᱟᱹᱧ ᱢᱮᱛᱟ ᱠᱟᱜ ᱢᱮᱭᱟ᱾ ᱤᱧ ᱵᱟᱢ ᱢᱮᱱ ᱠᱟᱣᱫᱤᱧᱟ? ᱵᱟᱝᱟ᱾ ᱦᱮᱸ? ᱤᱧ ᱵᱟᱢ ᱢᱮᱱ ᱠᱟᱣᱫᱤᱧᱟ? ᱵᱟᱹᱧ ᱢᱮᱛᱟ ᱠᱟᱜ ᱢᱮᱭᱟ ᱟᱢ ᱫᱚ᱾ ᱱᱤᱛ ᱡᱮ ᱱᱚᱜᱼᱚᱭ ᱟᱨ ᱠᱟᱹᱡ ᱢᱟᱲᱟᱝ ᱨᱮᱢ ᱞᱟᱹᱭ ᱠᱮᱫ ᱫᱚ, ᱚᱠᱚᱭ ᱟᱹᱜᱩ ᱠᱟᱛᱮ ᱱᱚᱣᱟ ᱰᱟᱵᱮᱞ ᱨᱮ ᱯᱟᱨᱟᱢ ᱚᱛᱟ ᱩᱱᱩᱢᱮᱭᱟᱢ ᱜᱚᱡᱮᱭᱟ, ᱡᱮ ᱱᱚᱣᱟ ᱫᱟᱹᱛᱟᱹᱱᱤ ᱠᱟᱲᱮ ᱛᱮᱢ ᱦᱩᱲᱩᱝ ᱜᱚᱡ ᱠᱟᱭᱟ, ᱚᱠᱚᱭᱮᱢ ᱢᱮᱛᱟᱫᱮᱭᱟ? ᱞᱟᱹᱭ ᱢᱮ, ᱚᱠᱚᱭᱮᱢ ᱢᱮᱛᱟᱫᱮᱭᱟ ᱢᱟᱥᱮ? ᱤᱧ ᱜᱮ ᱫᱟᱹᱛᱟᱹᱱᱤ ᱢᱟᱧ ᱥᱟᱵ ᱠᱟᱜ᱾ ᱤᱧᱮᱢ ᱢᱮᱱ ᱠᱟᱣᱫᱤᱧᱟ, ᱥᱟᱹᱨᱤ ᱥᱟᱹᱨᱤ ᱯᱟᱹᱛᱭᱟᱹᱜ ᱢᱮ᱾ ᱪᱮᱫ ᱯᱨᱚᱢᱟᱱ ᱢᱮᱱᱟᱜ ᱟᱠᱟᱫ ᱢᱮᱛᱮ ᱤᱧ ᱟᱢᱤᱧ ᱞᱟᱹᱭ ᱠᱟᱜ ᱢᱮᱭᱟ? ᱯᱨᱚᱢᱟᱱᱮᱢ ᱠᱷᱚᱡᱚᱜ ᱠᱟᱱᱟ ᱱᱤᱛᱚᱜ ᱫᱚ᱾ ᱱᱚᱣᱟ ᱞᱩᱛᱩᱨ ᱛᱤᱧ ᱟᱸᱡᱚᱢ ᱠᱮᱜᱼᱟ, ᱟᱢᱮᱢ ᱞᱟᱹᱭ ᱠᱮᱜᱼᱟ ᱵᱤᱫᱷᱣᱟᱹ ᱨᱟᱯᱟᱜ ᱦᱮᱨᱮᱞ᱾ ᱚᱠᱚᱭᱮᱢ ᱢᱮᱛᱟᱫᱮᱭᱟ? ᱟᱢ ᱜᱮᱢ ᱢᱮᱛᱟᱫᱤᱧᱟ ᱵᱮᱢᱟᱱ ᱠᱩᱲᱤ᱾ ᱟᱢ ᱫᱚ ᱵᱟᱹᱧ ᱞᱟᱹᱭ ᱠᱟᱣᱟᱫ ᱢᱮᱭᱟ᱾ ᱤᱧ ᱦᱚᱸ ᱟᱢ ᱵᱟᱹᱧ ᱞᱟᱹᱭ ᱠᱟᱣᱟᱫ ᱢᱮᱭᱟ᱾ ᱵᱟᱢ ᱞᱟᱹᱭ ᱠᱟᱣᱫᱤᱧᱟ? ᱵᱟᱢ ᱞᱟᱹᱭ ᱠᱟᱣᱫᱤᱧᱟ ᱛᱚ? ᱵᱟᱝᱟ, ᱵᱟᱹᱧ ᱞᱟᱹᱭ ᱠᱟᱣᱟᱫ ᱢᱮᱭᱟ᱾ ᱵᱟᱢ ᱯᱟᱹᱛᱭᱟᱹᱜ ᱠᱟᱱᱟ ᱛᱚ? ᱴᱷᱤᱠ ᱜᱮᱭᱟ᱾ ᱟᱢ ᱥᱟᱹᱨᱤ ᱨᱮᱜᱮ ᱟᱢ ᱫᱚᱢ ᱵᱮᱭᱢᱟᱱ ᱜᱮᱭᱟ᱾ ᱪᱮᱫ ᱞᱮᱠᱟᱨᱮᱧ ᱵᱮᱭᱢᱟᱱ ᱮᱱᱟ? ᱪᱮᱫ ᱞᱮᱠᱟᱨᱮ? ᱤᱧ ᱥᱟᱞᱟᱜ ᱮᱢ ᱫᱩᱞᱟᱹᱲ ᱠᱮᱜᱼᱟ ᱥᱮ? ᱜᱚᱴᱟ ᱜᱚᱴᱟ ᱞᱟᱝ ᱪᱟᱞᱟᱣᱮᱱᱟ᱾ ᱦᱮᱸ, ᱩᱭᱦᱟᱹᱨ ᱢᱮ, ᱦᱟᱱᱮ ᱠᱷᱩᱱᱴᱟᱹ ᱵᱤᱨ ᱨᱮ ᱜᱟᱢᱪᱷᱟ ᱟᱴᱮᱫ ᱨᱚᱜᱚᱲ ᱫᱩᱞᱟᱹᱲ᱾ ᱩᱱ ᱡᱚᱠᱷᱟᱡ ᱪᱮᱫ ᱮᱢ ᱞᱟᱹᱭ ᱠᱮᱜᱼᱟ? ᱤᱧ ᱴᱷᱮᱱ ᱜᱮᱢ ᱡᱟᱶᱟᱭᱚᱜᱼᱟ᱾ ᱦᱮᱸ? ᱤᱧ ᱴᱷᱮᱱ ᱜᱮᱢ ᱡᱟᱶᱟᱭ, ᱤᱱᱟᱹ ᱯᱚᱨᱮ ᱪᱤᱠᱟᱹᱛᱮ ᱟᱢ ᱮᱴᱟᱜ ᱯᱟᱲᱟ ᱨᱮᱢ ᱡᱟᱶᱟᱭᱮᱱᱟ, ᱢᱟᱥᱮ ᱞᱟᱹᱭ ᱢᱮ? ᱟᱢᱟᱜ ᱠᱟᱛᱷᱟ ᱢᱟ ᱵᱟᱢ ᱞᱟᱹᱭᱟ, ᱫᱤᱱ ᱦᱤᱞᱳᱜ ᱜᱮ ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱜ ᱢᱟ, ᱫᱤᱱ ᱦᱤᱞᱳᱜ ᱜᱮ ᱧᱤᱫᱟᱹ ᱫᱟᱹᱲ ᱦᱤᱡᱩᱜᱼᱟᱭ᱾ ᱚᱱᱟ ᱫᱚ ᱩᱱ ᱡᱚᱠᱷᱟ ᱦᱩᱭᱩᱜ ᱠᱟᱱ ᱛᱟᱦᱮᱸᱜᱼᱟ, ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱜ ᱢᱟ, ᱢᱮᱱᱠᱷᱟᱱ ᱤᱧᱟᱹᱜ ᱠᱟᱛᱷᱟ ᱦᱚᱸᱛᱚ ᱟᱢ ᱵᱟᱢ ᱫᱚᱦᱚ ᱞᱮᱜᱼᱟ᱾ ᱤᱧᱟᱹᱜ ᱠᱟᱛᱷᱟ ᱦᱚᱸ ᱵᱟᱢ ᱫᱚᱦᱚ ᱞᱮ, ᱫᱤᱱ ᱦᱤᱞᱳᱜ ᱜᱮ ᱧᱤᱫᱟᱹᱭ ᱫᱟᱹᱲ ᱦᱮᱡ ᱜᱚᱫᱚᱜᱼᱟᱭ᱾ ᱧᱮᱞ ᱢᱮ, ᱠᱟᱛᱷᱟ ᱵᱩᱡᱷᱟᱹᱣ ᱢᱮ, ᱠᱟᱛᱷᱟ ᱵᱩᱡᱷᱟᱹᱣ ᱢᱮ᱾ ᱟᱢ ᱡᱟᱶᱟᱭᱚᱜ ᱦᱤᱞᱳᱜ ᱮᱢ ᱵᱤᱸᱰᱩᱡ ᱠᱟᱣᱫᱤᱧᱟ᱾ ᱵᱤᱸᱰᱩᱡ ᱠᱟᱣᱫᱤᱧᱟᱢ, ᱯᱟᱹᱛᱭᱟᱹᱜ ᱢᱮ᱾ ᱤᱧ ᱫᱚ ᱵᱟᱠᱷᱟᱡ ᱤᱧ ᱤᱫᱤ ᱢᱮᱭᱟ ᱢᱮᱱᱛᱮ ᱤᱧ ᱢᱚᱱᱮᱭᱮᱫ ᱛᱟᱦᱮᱸᱜᱼᱟ᱾ ᱟᱢᱮᱢ ᱵᱤᱸᱰᱩᱡ ᱟᱹᱫᱤᱧ ᱠᱷᱟᱹᱛᱤᱨ ᱤᱧ ᱵᱟᱹᱧ ᱤᱫᱤ ᱞᱮᱫ ᱢᱮᱭᱟ᱾ ᱤᱧ ᱥᱩᱢᱩᱝ ᱜᱤᱧ ᱵᱤᱸᱰᱩᱡ ᱠᱟᱜ ᱢᱮᱭᱟ, ᱟᱨ ᱟᱢᱟᱜ ᱠᱟᱛᱷᱟ ᱢᱟ ᱵᱟᱢ ᱞᱟᱹᱭᱮᱫᱼᱟ᱾ ᱦᱮᱸ, ᱤᱧᱟᱹᱜ ᱠᱟᱛᱷᱟ ᱫᱚ ᱪᱮᱫ ᱤᱧ ᱞᱟᱹᱭᱟ, ᱦᱮᱸ? ᱤᱧᱟᱹᱜ ᱠᱟᱛᱷᱟ ᱫᱚ ᱪᱮᱫ ᱤᱧ ᱫᱩᱞᱟᱹᱲ ᱟᱹᱜᱩᱭᱟᱢ ᱟᱨ ᱢᱤᱫ ᱦᱚᱲ᱾ ᱟᱢ ᱦᱚᱸᱛᱚ ᱮᱴᱟᱜ ᱨᱮᱢ, ᱟᱢ ᱦᱚᱸ ᱮᱴᱟᱜ ᱨᱮᱢ ᱡᱟᱶᱟᱭ ᱠᱟᱱᱟ᱾ ᱵᱟᱞᱟᱝ ᱵᱟᱹᱜᱤᱭᱟᱢᱟ, ᱵᱟᱞᱟᱝ ᱵᱟᱹᱜᱤ᱾ ᱦᱮᱞᱳ᱾ ᱮ ᱜᱚ, ᱮ ᱜᱚ, ᱮ ᱜᱚ, ᱵᱚᱱᱫ ᱛᱟᱢ, ᱱᱚᱣᱟ ᱠᱚ ᱵᱚᱱᱫ ᱛᱟᱢ, ᱫᱟᱯᱟᱞ ᱛᱟᱢ᱾ ᱪᱮᱫ ᱪᱤᱠᱟᱹᱭᱮᱱ ᱛᱟᱢᱟ? ᱡᱚᱛᱚ ᱫᱚᱦᱚᱭ ᱢᱮ, ᱟᱫᱚ ᱟᱞᱚᱢ ᱥᱟᱡᱟᱣ ᱵᱟᱲᱟᱜᱼᱟ᱾ ᱪᱮᱫᱟᱜ? ᱵᱟᱢ ᱴᱷᱤᱠᱟᱹᱭᱮᱫᱼᱟ᱾ ᱟᱫᱚ ᱪᱮᱫ ᱠᱷᱟᱹᱛᱤᱨᱮᱢ ᱥᱟᱡᱟᱜ ᱠᱟᱱᱟ? ᱵᱟᱹᱦᱩ ᱧᱮᱞ ᱜᱮ ᱛᱚᱞᱟᱝ ᱪᱟᱞᱟᱣ ᱠᱚᱜᱼᱟ᱾ ᱦᱳᱭ᱾ ᱦᱚᱞᱟ ᱠᱚ ᱟᱹᱜᱩ ᱞᱮᱫᱮ ᱫᱚ ᱦᱟᱱᱟ ᱴᱚᱞᱟ ᱨᱮ᱾ ᱦᱳᱭ, ᱦᱳᱭ᱾ ᱚᱱᱟ ᱴᱚᱞᱟ ᱜᱮ ᱛᱮᱦᱮᱧ ᱠᱷᱚᱡ ᱵᱟᱞᱟᱝ ᱪᱟᱞᱟᱜᱼᱟ᱾ ᱪᱮᱫᱟᱜ? ᱵᱟᱢ ᱵᱩᱡᱷᱟᱹᱣ ᱫᱟᱲᱮᱭᱟᱜ ᱠᱟᱱᱟ, ᱚᱱᱟ ᱴᱚᱞᱟ ᱨᱮ ᱚᱠᱚᱭ ᱛᱟᱠᱚ ᱚᱲᱟᱜ ᱮᱢ ᱵᱟᱲᱟᱭᱟ? ᱦᱮᱴᱨᱟ ᱛᱟᱠᱚ ᱚᱲᱟᱜ ᱚᱱᱟ ᱴᱚᱞᱟ ᱨᱮ᱾ ᱦᱳᱭ, ᱦᱳᱭ᱾ ᱦᱮᱸ ᱥᱮ ᱵᱟᱝ? ᱩᱱᱠᱩᱣᱟᱜ ᱚᱲᱟᱜ ᱯᱟᱨᱚᱢ ᱠᱟᱛᱮ ᱜᱮ ᱛᱚ ᱯᱟᱨᱚᱢ ᱠᱟᱛᱮ ᱦᱟᱱᱟ ᱯᱟᱥᱴᱟ ᱚᱲᱟᱜ ᱜᱮ ᱛᱚᱞᱟᱝ ᱪᱟᱞᱟᱜᱼᱟ᱾ ᱦᱳᱭ᱾ ᱩᱱᱠᱩ ᱚᱲᱟᱜ ᱥᱮᱱᱛᱮ ᱵᱟᱞᱟᱝ ᱥᱮᱱᱚᱜᱼᱟ ᱟᱨ ᱩᱱᱠᱩ ᱚᱲᱟᱜ ᱵᱟᱝ ᱧᱮᱞ ᱥᱟᱱᱟᱧ ᱠᱟᱱᱟ, ᱵᱟᱝ ᱠᱚᱭᱚᱜ ᱥᱟᱱᱟᱧ ᱠᱟᱱᱟ᱾ ᱩᱱᱠᱩ ᱚᱲᱟᱜ ᱦᱚᱲ ᱦᱚᱸ ᱵᱟᱝ ᱠᱚᱭᱚᱜ ᱥᱟᱱᱟᱧ ᱠᱟᱱᱟ᱾ ᱟᱨ ᱩᱱᱤ ᱪᱮᱫ ᱪᱤᱠᱟᱹ ᱠᱟᱱᱟ ᱞᱟᱹᱭ ᱢᱮᱥᱮ? ᱪᱮᱫ ᱪᱤᱠᱟᱹ ᱠᱟᱱᱟ? ᱵᱷᱮᱴᱨᱟ ᱢᱟ ᱵᱟᱝ ᱧᱮᱞ ᱥᱟᱱᱟᱧ ᱠᱟᱱᱟ, ᱵᱷᱮᱴᱨᱟ ᱵᱟᱹᱦᱩ ᱩᱱᱤ ᱢᱟ ᱛᱟᱹᱦᱩ ᱵᱟᱝ ᱧᱮᱞ ᱥᱟᱱᱟᱧ ᱠᱟᱱᱟ, ᱵᱩᱡᱷᱟᱹᱣ᱾ ᱟᱹᱰᱤ ᱜᱟᱱ ᱠᱟᱛᱷᱟ ᱢᱮᱱᱟᱜᱼᱟ, ᱵᱩᱡᱷᱟᱹᱣ᱾ ᱢᱟᱱᱮ, ᱪᱮᱫ ᱤᱧ ᱞᱟᱹᱭᱟ, ᱟᱹᱰᱤ ᱥᱮᱫᱟᱭ ᱠᱷᱚᱡ ᱟᱞᱮ ᱫᱚ ᱵᱟᱞᱮ ᱯᱚᱴᱟᱜ ᱫᱚ, ᱟᱢ ᱩᱱᱟᱹᱜ ᱵᱟᱢ ᱵᱟᱲᱟᱭ ᱜᱚᱫ ᱠᱟᱜᱼᱟ, ᱵᱩᱡᱷᱟᱹᱣ᱾ ᱮ ᱜᱚ, ᱦᱚᱞᱟ ᱜᱮᱢ ᱞᱟᱹᱭᱟᱫ ᱫᱤᱧᱟ, ᱥᱚᱡᱷᱮ ᱛᱟᱲᱟᱢ ᱢᱮ, ᱪᱟᱞᱟᱜ ᱟᱞᱟᱝ ᱦᱟᱸᱜ, ᱟᱨᱦᱚᱸ ᱛᱮᱦᱮᱧ ᱫᱚ ᱪᱤᱠᱟᱹ ᱜᱚᱫ ᱮᱱᱟ, ᱞᱟᱹᱭ ᱢᱮᱥᱮ? ᱦᱚᱞᱟ ᱫᱚ ᱦᱚᱞᱟ ᱠᱟᱛᱷᱟ, ᱦᱚᱞᱟ ᱫᱚ ᱥᱚᱡᱽ ᱠᱟᱛᱷᱟ, ᱟᱨ ᱛᱮᱦᱮᱧ ᱫᱚ ᱛᱮᱦᱮᱧ ᱠᱟᱛᱷᱟ, ᱵᱩᱡᱷᱟᱹᱣ ᱥᱮ? ᱛᱮᱦᱮᱧ ᱫᱚ ᱵᱟᱝ ᱥᱚᱡᱽ ᱠᱟᱛᱷᱟᱧ ᱢᱮᱛᱟᱢ ᱠᱟᱱᱟ, ᱚᱱᱟ ᱠᱷᱟᱹᱛᱤᱨ ᱵᱟᱞᱟᱝ ᱪᱟᱞᱟᱜᱼᱟ᱾ ᱟᱢ ᱯᱷᱟᱭᱱᱟᱞ ᱤᱧ ᱞᱟᱹᱭ ᱩᱛᱟᱹᱨᱟᱫ ᱢᱮᱭᱟ, ᱟᱞᱚᱢ ᱢᱮᱛᱟᱹᱧᱟ ᱵᱟᱨ ᱯᱮ ᱫᱷᱟᱣ ᱪᱟᱞᱟᱣ ᱠᱟᱛᱷᱟ, ᱵᱩᱡᱷᱟᱹᱣ ᱧᱟᱢ ᱠᱮᱜᱼᱟᱢ ᱥᱮ ᱵᱟᱝᱟ? ᱦᱳᱭ, ᱛᱚᱵᱮ ᱵᱟᱞᱟᱝ ᱪᱟᱞᱟᱜᱼᱟ᱾ ᱦᱳᱭ, ᱵᱟᱞᱟᱝ ᱪᱟᱞᱟᱜᱼᱟ, ᱵᱩᱡᱷᱟᱹᱣ, ᱵᱟᱞᱟᱝ ᱪᱟᱞᱟᱜᱼᱟ᱾ ᱵᱟᱞᱟᱝ ᱪᱟᱞᱟᱜ ᱜᱮᱭᱟ, ᱵᱟᱞᱟᱝ ᱪᱟᱞᱟᱜ ᱜᱮᱭᱟ᱾ ᱦᱳᱭ ᱜᱚ, ᱵᱩᱡᱷᱟᱹᱣ ᱠᱮᱫ ᱫᱚᱧ ᱵᱟᱞᱟᱝ ᱪᱟᱞᱟᱜᱼᱟ᱾ ᱦᱳᱭ, ᱵᱟᱞᱟᱝ ᱪᱟᱞᱟᱜᱼᱟ᱾ ᱚᱱᱟ ᱠᱚ ᱫᱮ, ᱫᱟᱯᱟᱞ ᱠᱟᱜ ᱢᱮ, ᱱᱚᱣᱟ ᱠᱚ ᱫᱚᱦᱚᱭ ᱢᱮ᱾ ᱟᱢ ᱵᱟᱠᱷᱟᱡ ᱟᱨᱦᱚᱸᱢ ᱥᱟᱡᱟᱜᱼᱟ᱾ ᱵᱟᱞᱟᱝ ᱪᱟᱞᱟᱜᱼᱟ᱾ ᱦᱚᱞᱟᱱᱚᱜ ᱜᱮ ᱥᱚᱡᱮ ᱞᱟᱹᱭ ᱟᱹᱫᱤᱧᱟ, ᱟᱨᱦᱚᱸ ᱛᱮᱦᱮᱧ ᱛᱮᱜᱮ ᱢᱟᱱᱟ ᱠᱮᱜᱼᱟᱭ᱾ ᱴᱟᱴᱠᱟ ᱜᱮ ᱥᱚᱡᱚᱜ ᱮ ᱞᱟᱹᱭᱟᱹᱧ ᱠᱟᱱᱟ, ᱴᱟᱴᱠᱟ ᱜᱮ ᱵᱚᱱᱫᱚᱜ ᱮ ᱞᱟᱹᱭᱟᱹᱧ ᱠᱟᱱᱟ᱾ ᱪᱮᱫ ᱪᱤᱠᱟᱹ ᱟᱠᱟᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱚᱱᱮ ᱢᱚᱱᱮ ᱛᱮ ᱯᱟᱸᱡᱟ ᱦᱩᱭᱤᱧᱟ, ᱪᱮᱫ ᱪᱚ ᱢᱤᱫᱴᱤᱡ ᱪᱤᱠᱟᱹ ᱟᱠᱟᱱ ᱜᱮᱭᱟ᱾ ᱦᱤᱰᱟᱹ, ᱭᱟ, ᱱᱩᱱᱤ ᱧᱮᱞᱮ ᱠᱟᱱᱟᱢ ᱦᱚᱸ, ᱱᱩᱭ ᱡᱩᱢᱵᱽᱲᱤ ᱦᱟᱱᱛᱮ ᱜᱮ ᱪᱟᱞᱟᱜ ᱠᱟᱱᱟ᱾ ᱦᱚᱯᱚᱱ ᱫᱚ ᱱᱚᱜᱼᱚᱭ ᱱᱟᱛᱮ ᱨᱮᱢ ᱵᱟᱹᱜᱤ ᱠᱟᱣᱫᱮᱭᱟ᱾ ᱟᱭ, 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 ᱟᱭ᱾ ᱦᱤᱡᱩᱜ ᱢᱮ, ᱟᱢ ᱟᱭᱳ ᱫᱚ ᱦᱟᱱᱛᱮ ᱪᱟᱞᱟᱣ ᱟᱠᱟᱱᱟᱭ᱾ ᱦᱤᱡᱩᱜ ᱢᱮ, ᱦᱤᱡᱩᱜ ᱢᱮ᱾ ᱮ ᱵᱤᱴᱤ᱾ ᱮ ᱜᱚ, ᱱᱚᱰᱮᱢ ᱫᱩᱲᱩᱵ ᱟᱠᱟᱱᱟ ᱵᱟ? ᱦᱮᱸ? ᱭᱟ, ᱦᱳᱭ, ᱟᱫᱚᱧ ᱫᱩᱲᱩᱵ ᱟᱠᱟᱱᱟ, ᱩᱱᱤ ᱢᱮᱨᱚᱢ ᱦᱚᱯᱚᱱᱤᱧ ᱤᱭᱟᱹ ᱠᱟᱫᱮ, ᱦᱚᱨᱚ ᱠᱟᱫᱮᱭᱟᱹᱧ᱾ ᱟᱡ ᱟᱭᱳ ᱢᱟ ᱦᱟᱹᱱᱤ ᱦᱟᱱᱛᱮ ᱜᱮ, ᱦᱟᱱᱟ ᱤᱭᱟᱹ ᱥᱮᱫ ᱜᱮ ᱪᱟᱞᱟᱜ ᱠᱟᱱᱟ, ᱩᱱᱠᱩ ᱦᱚᱲᱟᱜ ᱵᱟᱲᱜᱮ ᱥᱮᱫ ᱜᱮ᱾ ᱮ ᱜᱚ, ᱢᱤᱫᱴᱟᱝ ᱟᱹᱰᱤ ᱢᱟᱨᱟᱝ ᱠᱟᱛᱷᱟᱧ ᱞᱟᱹᱭᱟᱢ ᱞᱟᱹᱜᱤᱫᱼᱟ᱾ ᱪᱮᱫ ᱠᱟᱛᱷᱟ? ᱫᱩᱲᱩᱵ ᱢᱮ᱾ ᱮ ᱜᱚ, ᱛᱮᱦᱮᱧ ᱠᱷᱚᱱ ᱚᱱᱟ ᱴᱚᱞᱟ ᱟᱞᱟᱝ ᱫᱚ ᱵᱟᱞᱟᱝ ᱪᱟᱞᱟᱜᱼᱟ᱾ ᱚᱠᱟ ᱴᱚᱞᱟᱢ ᱞᱟᱹᱭ? ᱞᱟᱹᱭᱟᱹᱧ ᱢᱮ, ᱚᱠᱟ ᱴᱚᱞᱟ? ᱮ ᱜᱚ, ᱦᱟᱱᱟ ᱴᱚᱞᱟ᱾ ᱚ ᱦᱚ, ᱦᱟᱱᱮ ᱫᱚᱠᱟᱱ ᱴᱚᱞᱟ᱾ ᱦᱳᱭ᱾ ᱪᱮᱫ ᱪᱤᱠᱟᱹᱭᱮᱱᱟ ᱟᱫᱚ? ᱪᱮᱫ ᱟᱞᱟᱝ ᱫᱚ ᱵᱟᱞᱟᱝ ᱪᱟᱞᱟᱜᱼᱟ ᱛᱮᱦᱮᱧ ᱠᱷᱚᱱ ᱫᱚ ᱚᱱᱟ ᱴᱚᱞᱟ ᱫᱚ᱾ ᱪᱮᱫᱟᱜ? ᱟᱞᱟᱝ ᱫᱚ ᱵᱟᱞᱟᱝ ᱪᱟᱞᱟᱜᱼᱟ᱾ ᱭᱟ ᱢᱟ, ᱟᱫᱚ ᱦᱩᱯᱴᱟᱹ ᱜᱮ ᱢᱟᱱᱟ ᱠᱤᱫᱤᱧ ᱫᱚ, ᱢᱟᱱᱮ ᱪᱮᱫ ᱱᱟᱦᱟᱜ ᱚᱱᱠᱟ ᱯᱟᱞᱮ ᱮᱴᱠᱮᱴᱚᱬᱮ ᱠᱚ ᱦᱩᱭ ᱟᱠᱟᱱᱟ ᱥᱮ ᱪᱮᱫ? ᱪᱮᱫ ᱦᱚᱸ ᱮᱴᱠᱮᱴᱚᱬᱮ ᱫᱚ ᱵᱟᱝᱟ᱾ ᱪᱮᱫ ᱦᱚᱸ ᱵᱟᱝᱟ᱾ ᱭᱟ ᱢᱟ, ᱟᱫᱚ ᱪᱮᱫ ᱞᱮᱠᱟ? ᱟᱫᱚ ᱢᱟᱱᱮ ᱚᱠᱚᱭ ᱠᱚ ᱫᱩᱞᱩᱯᱟᱜ ᱢᱮᱭᱟ ᱥᱮ ᱪᱮᱫ? ᱟᱫᱚ ᱚᱱᱛᱮ ᱪᱟᱞᱟᱜ ᱜᱮ ᱢᱟᱱᱟ ᱩᱛᱟᱹᱨᱤᱧ ᱠᱟᱱᱟ᱾ ᱫᱩᱞᱩᱯ ᱠᱚᱫᱚ ᱵᱟᱝᱟ᱾ ᱦᱚᱸ᱾ ᱩᱱᱤ ᱵᱩᱲᱜᱟᱹ ᱥᱟᱞᱟᱜ ᱮᱢ ᱡᱚᱴᱟᱜ ᱠᱟᱱ ᱫᱚ, ᱩᱱᱤ ᱥᱮ ᱟᱹᱰᱤ ᱠᱷᱟᱨᱟᱯᱟᱭ᱾ ᱠᱷᱟᱨᱟᱯ ᱜᱮ? ᱟᱫᱚ? ᱭᱟ, ᱟᱢ ᱫᱚ ᱪᱤᱠᱟᱹᱛᱮᱢ ᱵᱟᱲᱟᱭ ᱜᱮᱭᱟ ᱩᱱᱤ ᱠᱷᱟᱨᱟᱯᱟᱭ ᱢᱮᱱᱛᱮ? ᱭᱟ, ᱟᱹᱞᱤᱧ ᱫᱤᱱ ᱞᱤᱧ ᱡᱚᱴᱟᱜ ᱠᱟᱱ ᱫᱚ᱾ ᱮᱭ, ᱪᱮᱫ ᱛᱟᱨ ᱦᱩᱭ ᱠᱚᱜᱼᱟ? ᱟᱢ ᱪᱮᱫ ᱦᱚᱸ ᱦᱩᱭ ᱠᱚᱫᱚ ᱵᱟᱝᱟ, ᱤᱧ ᱫᱩᱧ ᱞᱟᱹᱭᱟᱢ ᱠᱟᱱᱟ, ᱟᱞᱚᱢ ᱡᱚᱴᱟᱜ ᱩᱱᱤ ᱥᱟᱞᱟᱜ ᱫᱚ, ᱟᱹᱰᱤ ᱠᱷᱟᱨᱟᱯ ᱜᱮᱭᱟᱭ᱾ ᱭᱟ, ᱭᱟ, ᱤᱧ ᱢᱟ ᱩᱱᱫᱤᱱ ᱠᱷᱚᱱᱤᱧ ᱡᱚᱴᱟᱣᱮᱱᱟ, ᱵᱩᱡᱷᱟᱹᱣ ᱠᱮᱜᱼᱟᱢ᱾ ᱟᱡ ᱵᱟᱹᱦᱩ ᱦᱚᱸᱧ ᱦᱤᱞᱤᱭᱟᱭᱟ, ᱟᱢ ᱦᱚᱸ ᱦᱤᱞᱤᱭᱟᱢᱟ᱾ ᱟᱵᱚᱣᱟᱜ ᱫᱚ ᱥᱟᱹᱜᱟᱹᱭ ᱜᱮ ᱵᱟᱹᱱᱩᱜ ᱟᱹᱱᱤᱡ, ᱵᱟᱲᱟᱭ ᱠᱮᱜᱼᱟᱢ᱾ ᱚᱱᱟ ᱠᱷᱟᱹᱛᱤᱨ ᱜᱤᱧ ᱞᱟᱹᱭᱮᱜᱼᱟ, ᱭᱟ, ᱪᱤᱠᱟᱹ ᱠᱚᱛᱮ, ᱢᱟᱱᱮ, ᱪᱮᱫ ᱱᱟᱦᱟᱜ ᱩᱱᱟᱹᱜ ᱮᱢ ᱨᱟᱹᱜᱤᱭᱟᱫᱮ ᱛᱮ, ᱢᱟᱱᱮ, ᱚᱱᱛᱮ ᱪᱟᱞᱟᱜ ᱜᱮ ᱢᱟᱱᱟ ᱩᱛᱟᱹᱨ ᱜᱚᱫᱮᱜ ᱞᱟᱝ? ᱵᱟᱝᱟ, ᱤᱧ ᱫᱩᱧ ᱢᱮᱛᱟᱫ ᱢᱮᱭᱟ, ᱵᱟᱞᱟᱝ ᱪᱟᱞᱟᱜᱼᱟ᱾ ᱭᱟ, ᱪᱟᱞᱟᱣ ᱫᱚ ᱟᱫᱚ ᱪᱮᱫ ᱢᱟᱥᱮ, ᱢᱤᱫᱴᱟᱝ ᱴᱚᱞᱟ ᱜᱮ ᱛᱟᱵᱚᱱ ᱞᱟᱹᱭ ᱞᱮᱠᱷᱟᱱ, ᱵᱩᱡᱷᱟᱹᱣ ᱠᱮᱜᱼᱟᱢ᱾ ᱠᱤᱱᱛᱩ ᱟᱠᱚ ᱫᱚ ᱠᱟᱹᱴᱤᱡ ᱚᱱᱟ ᱮᱰᱨᱮᱥ ᱠᱚ ᱠᱟᱹᱴᱤᱡ ᱮᱴᱟᱜ ᱠᱚ ᱚᱞᱚᱜ ᱟᱠᱚ, ᱠᱤᱱᱛᱩ ᱢᱤᱫᱴᱟᱝ ᱴᱚᱞᱟ ᱨᱮᱜᱮ, ᱵᱟᱲᱟᱭ ᱠᱮᱜᱼᱟᱢ᱾ ᱟᱠᱚ ᱫᱚ ᱢᱩᱨᱩᱫ ᱜᱷᱩᱴᱩ ᱟᱨ ᱟᱵᱚ ᱫᱚ ᱴᱷᱩᱰᱜᱩ ᱜᱷᱩᱴᱩ, ᱵᱩᱡᱷᱟᱹᱣ ᱠᱮᱜᱼᱟᱢ᱾ ᱦᱚᱸ᱾ ᱟᱨ ᱥᱟᱱᱛᱟᱲ ᱛᱮᱫᱚ ᱠᱚ ᱞᱟᱹᱭᱟ ᱠᱚ ᱯᱩᱴᱨᱩ ᱜᱷᱩᱴᱩ, ᱵᱩᱡᱷᱟᱹᱣ ᱠᱮᱜᱼᱟᱢ᱾ ᱚᱱᱮ ᱚᱱᱠᱟ ᱟᱹᱛᱩ, ᱵᱩᱡᱷᱟᱹᱣ᱾ ᱟᱫᱚ ᱪᱮᱫ ᱱᱟᱦᱟᱜ ᱟᱢᱮᱢ ᱚᱱᱠᱟᱢ ᱟᱹᱲᱤᱥ ᱜᱚᱫ ᱟᱫᱮ ᱛᱮ? ᱭᱟ, ᱫᱚᱠᱟᱱ ᱠᱚ ᱥᱚᱯᱷᱚᱞ ᱡᱚᱢ ᱢᱟ ᱚᱸᱰᱮ ᱜᱤᱧ ᱪᱟᱞᱟᱜ ᱫᱚ ᱤᱧ ᱢᱟ, ᱟᱨᱚᱢ ᱢᱟᱱᱟᱧ ᱠᱟᱱ ᱜᱮᱭᱟ᱾ ᱟᱫᱚ ᱪᱮᱫ, ᱟᱫᱚ ᱟᱹᱲᱤᱥ ᱩᱛᱟᱹᱨ ᱠᱟᱣᱫᱮ ᱜᱮᱭᱟ ᱚᱱᱠᱟ᱾ ᱟᱫᱚ ᱢᱮᱛᱟᱢ ᱠᱟᱹᱱᱟᱹᱧ ᱵᱟᱝ ᱪᱟᱞᱟᱜ ᱦᱩᱭᱩᱜᱼᱟ ᱚᱱᱟ ᱴᱚᱞᱟ ᱠᱚᱫᱚ᱾ ᱵᱟᱞᱟᱝ ᱪᱟᱞᱟᱜ ᱜᱮᱭᱟ? ᱵᱟᱝᱟ, ᱵᱟᱞᱟᱝ ᱪᱟᱞᱟᱜ ᱜᱮᱭᱟ᱾ ᱭᱟ ᱢᱟ, ᱭᱟ, ᱟᱫᱚ ᱤᱧ ᱢᱟ ᱟᱨᱦᱚᱸ ᱫᱷᱤᱱᱟᱹᱝ ᱠᱷᱟᱱ ᱜᱮ ᱱᱟᱦᱟᱜ ᱚᱱᱟ ᱥᱟᱥᱟᱝ ᱟᱹᱜᱩ ᱱᱟᱦᱟᱜ ᱮᱢ ᱵᱷᱮᱡᱟᱭᱤᱧᱟ᱾ ᱭᱟ, ᱦᱚᱞᱟᱢ ᱞᱟᱹᱭᱮᱫ ᱫᱚ ᱥᱟᱥᱟᱝ ᱪᱟᱵᱟ ᱟᱠᱟᱱ ᱛᱟᱞᱟᱝ᱾ ᱥᱟᱥᱟᱝ ᱠᱚᱫᱚ ᱵᱟᱞᱟᱝ ᱫᱚᱨᱠᱟᱨᱟ ᱟᱨ ᱵᱟᱞᱟᱝ ᱪᱟᱞᱟᱜ ᱜᱮᱭᱟ ᱚᱱᱟ ᱴᱚᱞᱟ ᱠᱚᱫᱚ᱾ ᱵᱟᱞᱟᱝ ᱪᱟᱞᱟᱜ ᱜᱮᱭᱟ ᱛᱚ? ᱵᱟᱝᱟ ᱟᱞᱟᱝ᱾ ᱭᱟ ᱢᱟ, ᱪᱮᱫ ᱠᱚ ᱟᱨᱦᱚᱸᱢ ᱤᱭᱟᱹᱭᱮᱱ ᱫᱚ? ᱦᱳ, ᱛᱚᱵᱮᱢ ᱞᱟᱹᱭᱮᱫ ᱠᱷᱟᱱ ᱫᱚ ᱵᱟᱞᱟᱝ ᱪᱟᱞᱟᱜᱼᱟ, ᱟᱫᱚ ᱪᱮᱫ ᱟᱫᱚ ᱚᱱᱟ ᱨᱮᱫᱚ? ᱦᱳᱭ, ᱟᱨ ᱞᱟᱹᱭᱟᱢ ᱠᱟᱹᱱᱟᱹᱧ ᱵᱟᱞᱟᱝ ᱪᱟᱞᱟᱜᱼᱟ, ᱟᱨ ᱵᱮᱥ ᱪᱚᱨᱚᱠ ᱞᱩᱛᱩᱨ ᱨᱮ ᱨᱮᱵᱮᱫ ᱠᱟᱛᱮ ᱫᱚᱦᱚ ᱠᱟᱜ ᱢᱮ᱾ ᱭᱟ ᱦᱳᱭ, ᱨᱮᱵᱮᱫ ᱠᱟᱛᱮ ᱜᱤᱧ ᱫᱚᱦᱚ ᱠᱟᱜ ᱠᱟᱱᱟ ᱠᱷᱟᱹᱞᱤ᱾ ᱥᱟᱲᱟ ᱵᱩᱰᱜᱟᱹ ᱵᱟᱹᱦᱩ ᱢᱟ ᱩᱱᱤ ᱴᱷᱮᱱ ᱜᱮ ᱟᱢᱵᱽᱲᱚ ᱡᱚᱢᱤᱧ ᱪᱟᱞᱟᱣ ᱠᱚᱜᱼᱟ ᱦᱩᱱᱟᱹᱝ᱾ ᱥᱟᱲᱟ ᱪᱮᱫ ᱠᱚ ᱱᱩᱠᱩ ᱢᱟᱹᱭᱡᱩ ᱢᱚᱪᱟ, ᱟᱹᱰᱤ ᱥᱤᱵᱤᱞ ᱞᱮᱜᱼᱟ ᱚᱱᱟ ᱟᱢᱵᱽᱲᱚ ᱢᱟᱭ ᱵᱮᱱᱟᱣ ᱞᱮᱫ ᱛᱟᱦᱮᱸᱫ᱾ ᱥᱟᱲᱟ ᱚᱱᱟ ᱢᱚᱪᱟ ᱠᱚ ᱚᱠᱟ ᱞᱮᱠᱟ ᱥᱤᱨᱤᱲ ᱥᱤᱨᱤᱲ ᱜᱤᱧ ᱵᱩᱡᱷᱟᱹᱣᱮᱫᱼᱟ᱾ ᱪᱮᱫ ᱪᱤᱠᱟᱹ ᱦᱩᱭᱩᱜᱼᱟ? ᱱᱩᱭ ᱥᱟᱲᱟ ᱢᱟᱹᱭᱡᱩ ᱦᱚᱸ ᱪᱟᱞᱟᱜ ᱢᱟᱭ ᱢᱟᱱᱟ ᱠᱤᱫᱤᱧᱟ᱾ ᱪᱮᱫ ᱪᱤᱠᱟᱹ ᱦᱩᱭᱩᱜᱼᱟ? ᱵᱟᱝ, ᱪᱟᱞᱟᱜ ᱜᱤᱭᱟᱹᱧ, ᱡᱟᱦᱟᱱᱟᱜ ᱫᱚ ᱡᱟᱦᱟᱸ ᱟᱠᱟᱱ ᱜᱮ, ᱤᱧ ᱥᱮ ᱠᱚ ᱢᱟᱱᱟ ᱫᱟᱲᱮᱭᱟᱹᱧᱟ? ᱪᱟᱞᱟᱜ ᱤᱧ, ᱚᱱᱟ ᱩᱱ ᱥᱤᱵᱤᱞᱟᱜ ᱤᱛᱤᱞ ᱜᱮ ᱧᱮᱞᱚᱜ ᱠᱟᱱ ᱛᱟᱭᱟ ᱚᱱᱟ ᱟᱢᱵᱽᱞᱚ ᱨᱮᱢᱟ, ᱦᱚᱞᱟᱧ ᱧᱮᱞ ᱦᱚᱴᱚ ᱠᱮᱫ᱾ ᱪᱟᱞᱟᱜ ᱤᱧ, ᱡᱚᱢᱟᱹᱧ, ᱡᱟᱦᱟᱸᱭᱮᱱ ᱜᱮ, ᱤᱧ ᱪᱟᱞᱟᱜ ᱤᱧ, ᱩᱛᱟᱹᱨᱮᱱᱟᱹᱧ᱾ ᱯᱩᱲᱠᱟᱹ ᱵᱟᱹᱦᱩᱭᱟ᱾ ᱭᱟᱢ ᱚᱠᱟᱭᱮᱱᱟ? ᱢᱟᱥᱮ, ᱢᱟᱥᱮ ᱦᱮᱡ ᱞᱮᱱ ᱛᱚ᱾ ᱪᱮᱫ ᱮᱢ ᱦᱚᱦᱚᱭᱮᱫᱼᱟ, ᱜᱷᱟᱴᱟ? ᱭᱟ, ᱟᱹᱰᱤ ᱥᱮᱬᱟ ᱤᱭᱟᱹ ᱨᱤᱧ ᱦᱮᱡ ᱞᱮᱱᱟ, ᱵᱟᱲᱟᱭ ᱠᱟᱜ᱾ ᱪᱮᱫ ᱥᱮᱬᱟ? ᱭᱟ, ᱢᱤᱫᱴᱟᱝ ᱚᱱᱟ ᱱᱚᱝᱠᱟᱱ ᱨᱟᱱ ᱤᱭᱟᱹᱧ ᱦᱮᱡ ᱟᱠᱟᱱᱟ, ᱵᱟᱲᱟᱭ ᱠᱟᱜ᱾ ᱭᱟ, ᱚᱱᱟ ᱟᱢ ᱴᱷᱮᱱ ᱜᱮ ᱧᱟᱢᱚᱜᱼᱟ, ᱵᱟᱲᱟᱭᱟᱢ᱾ ᱟᱹᱰᱤ ᱫᱤᱱ ᱠᱷᱚᱱ ᱠᱷᱟᱹᱞᱤ ᱚᱱᱟ ᱞᱟᱹᱜᱤᱫ ᱠᱷᱟᱹᱞᱤ ᱢᱚᱴᱚᱡ ᱢᱚᱴᱚᱡ ᱤᱧ ᱵᱩᱡᱷᱟᱹᱣ᱾ ᱤᱧ ᱴᱷᱮᱱ ᱜᱮ ᱧᱟᱢᱚᱜᱼᱟ? ᱭᱟ, ᱦᱳᱭ᱾ ᱪᱮᱫ ᱨᱟᱱ ᱚᱱᱠᱟ ᱫᱚ ᱱᱟᱦᱟᱜ ᱢᱮᱱᱟᱜᱼᱟ ᱤᱧ ᱴᱷᱮᱱ ᱧᱟᱢᱚᱜᱼᱟ? ᱧᱮᱞ ᱟᱠᱟᱫ ᱛᱟᱢᱟ ᱭᱟ, ᱚᱱᱟ ᱵᱟᱲᱟᱭ ᱠᱟᱜ᱾ ᱛᱤᱥᱚᱜ ᱮᱢ ᱵᱮᱱᱟᱣᱮᱫ ᱛᱟᱦᱮᱸ, ᱵᱩᱡᱷᱟᱹᱣ? ᱚᱱᱟ ᱫᱚᱧ ᱧᱮᱞ ᱟᱠᱟᱫ ᱢᱮᱭᱟ ᱩᱱ ᱡᱚᱦᱚᱜ ᱨᱮᱜᱮ, ᱵᱟᱲᱟᱭ ᱠᱟᱜ᱾ ᱚᱱᱠᱟ ᱯᱟᱲᱟᱜ ᱠᱟᱛᱮᱢ ᱤᱭᱟᱹ ᱠᱮᱜᱼᱟ, ᱵᱟᱲᱟᱭ ᱠᱟᱜ᱾ ᱧᱮᱞ ᱟᱠᱟᱫᱤᱧᱟᱢ ᱵᱮᱱᱟᱣ ᱥᱚᱢᱚᱭ? ᱦᱳᱭ ᱭᱟ᱾ ᱛᱤᱥ ᱚᱱᱟ ᱟᱨ ᱪᱮᱫ ᱨᱟᱱ ᱢᱟᱥᱮ ᱞᱟᱹᱭ ᱢᱮ ᱛᱚᱵᱮ? ᱭᱟ, ᱚᱱᱟ ᱨᱟᱱ ᱞᱟᱹᱭᱟᱢ ᱠᱟᱹᱱᱟᱹᱧ ᱭᱟ, ᱮᱢ ᱜᱚᱫ ᱟᱹᱧᱟᱢ ᱥᱮ ᱵᱟᱝᱟ ᱚᱱᱟ ᱦᱚᱸ, ᱟᱫᱚ ᱚᱱᱟ ᱜᱟᱱ ᱟᱠᱟᱱᱟ ᱥᱮ ᱵᱟᱝ ᱚᱱᱟ ᱫᱚ? ᱟᱫᱚ ᱮᱱᱛᱮ ᱞᱟᱹᱭ ᱞᱮᱢᱮ ᱪᱮᱫ ᱨᱟᱱ? ᱭᱟ, ᱚᱱᱮ ᱚᱱᱟ ᱰᱚᱸᱜᱟ ᱞᱮᱠᱟᱱᱟᱜ ᱵᱟᱲᱟᱭ᱾ ᱰᱚᱸᱜᱟ ᱞᱮᱠᱟᱱᱟᱜ? ᱰᱟᱭᱨᱮᱠᱴ ᱰᱟᱭᱨᱮᱠᱴ ᱞᱟᱹᱭ ᱢᱮᱥᱮ, ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱟᱫᱚ ᱤᱧ ᱢᱟ ᱞᱟᱹᱭ ᱛᱮᱢᱟ ᱤᱧ ᱜᱮ ᱠᱩᱲᱤ ᱞᱮᱠᱟᱧ ᱵᱷᱟᱹᱵᱤᱜ ᱠᱟᱱᱟ ᱥᱮ, ᱚᱱᱟ ᱠᱷᱟᱹᱛᱤᱨ ᱟᱫᱚ ᱠᱟᱹᱴᱤᱡ ᱤᱭᱟᱹ ᱧᱚᱜ ᱠᱟᱛᱮᱧ ᱞᱟᱹᱭᱟᱢ ᱠᱟᱱᱟ ᱵᱟᱲᱟᱭ ᱠᱟᱜ᱾ ᱭᱟ, ᱚᱱᱮ ᱰᱚᱸᱜᱟ ᱞᱮᱠᱟᱱᱟᱜ ᱵᱟᱲᱟᱭ ᱠᱟᱜ᱾ ᱰᱷᱚᱸᱜᱟ ᱞᱮᱠᱟᱱᱟᱜ, ᱚᱱᱟ ᱫᱚᱠᱚ ᱪᱤᱠᱟᱹᱭᱟ? ᱭᱟ, ᱪᱤᱠᱟᱹᱭᱟᱠᱚ? ᱡᱟᱞᱟᱠᱚ ᱚᱱᱟ ᱫᱚ, ᱵᱩᱡᱷᱟᱹᱣ? ᱡᱟᱞᱟᱠᱚ? ᱟᱫᱚ, ᱭᱟ, ᱚᱱᱟ ᱠᱷᱟᱹᱛᱤᱨ ᱜᱮ ᱟᱫᱚ ᱤᱧ ᱢᱟᱱᱮ ᱞᱟᱹᱭᱟᱢ ᱠᱮ ᱜᱤᱭᱟᱹᱧ ᱡᱮ ᱟᱫᱚ ᱞᱟᱡᱟᱣ ᱜᱤᱧ ᱵᱩᱡᱷᱟᱹᱣᱟ, ᱚᱱᱟ ᱢᱟ ᱠᱩᱲᱤ ᱞᱮᱠᱟ ᱤᱧ ᱜᱤᱧ ᱵᱷᱟᱹᱵᱤᱜ ᱠᱟᱱᱟ, ᱵᱟᱲᱟᱭ ᱪᱮ᱾ ᱰᱷᱚᱸᱜᱟ ᱞᱮᱠᱟᱱᱟᱜ ᱡᱟᱞᱟ ᱠᱚ ᱪᱮᱫ ᱱᱟᱦᱟᱜ ᱞᱟᱹᱭ ᱥᱟᱱᱟᱭᱮᱫ ᱢᱮᱭᱟ, ᱞᱟᱹᱭ ᱢᱮᱥᱮ᱾ ᱞᱟᱹᱭᱟᱢ ᱠᱟᱹᱱᱟᱹᱧ, ᱵᱟᱲᱟᱭ ᱜᱮᱭᱟ᱾ ᱦᱮᱸ᱾ ᱟᱨ ᱢᱤᱫᱴᱟᱝ, ᱚᱱᱟ ᱢᱤᱫᱴᱟᱝ ᱵᱩᱞᱩᱝ ᱠᱚ ᱮᱨ ᱧᱚᱜ ᱠᱟᱛᱮ, ᱵᱟᱲᱟᱭ ᱜᱮᱭᱟ, ᱟᱹᱰᱤ ᱴᱮᱥᱴ ᱵᱩᱡᱷᱟᱹᱜᱼᱟ, ᱵᱟᱲᱟᱭ ᱜᱮᱭᱟ᱾ ᱵᱩᱡᱷᱟᱹᱣ? ᱚᱱᱟ ᱡᱤᱱᱤᱥ ᱠᱟᱱᱟ, ᱟᱫᱚ, ᱮᱭ, ᱠᱷᱟᱨᱟᱯ ᱟᱞᱚᱢ ᱵᱷᱟᱹᱵᱤᱭᱟᱹᱧᱟ, ᱵᱩᱡᱷᱟᱹᱣ? ᱞᱟᱹᱭᱟᱢ ᱠᱟᱹᱱᱟᱹᱧ᱾ ᱦᱳᱭ, ᱞᱟᱹᱭ ᱢᱮᱥᱮ ᱢᱟ᱾ ᱭᱟ, ᱟᱢᱞᱚ ᱭᱟ, ᱟᱢᱞᱚ᱾ ᱚ, ᱟᱢᱞᱚ᱾ ᱟᱢ ᱫᱚ ᱚᱱᱟ ᱜᱮ ᱵᱟᱢ ᱞᱟᱹᱭᱟ, ᱰᱷᱚᱸᱜᱟ ᱞᱮᱠᱟᱱᱟᱜ ᱡᱟᱞᱟ ᱠᱚ ᱪᱮᱫ ᱚᱱᱟ ᱫᱚᱢ ᱞᱟᱹᱭᱟ? ᱭᱟ, ᱦᱳᱭ, ᱟᱫᱚ ᱤᱧ ᱢᱟᱱᱮ ᱚᱠᱚᱭ ᱢᱤᱫᱴᱟᱝ ᱵᱷᱚᱨᱥᱟ ᱵᱟᱹᱧ ᱠᱩᱲᱟᱹᱣᱮᱫ ᱛᱟᱦᱮᱸᱜ ᱥᱮ, ᱟᱫᱚ ᱚᱱᱟ ᱠᱷᱟᱹᱛᱤᱨ ᱜᱮ ᱠᱟᱹᱴᱤᱡ ᱤᱭᱟᱹ ᱧᱚᱜ ᱠᱟᱛᱮᱧ ᱞᱟᱹᱭᱟᱢ ᱠᱟᱱᱟ, ᱵᱟᱲᱟᱭ ᱜᱮᱭᱟ᱾ ᱚ ᱦᱚᱸ, ᱟᱢᱞᱚ ᱠᱟᱛᱷᱟ ᱜᱮᱢ ᱞᱟᱹᱭᱮᱜᱼᱟ ᱛᱚ? ᱦᱳᱭ ᱭᱟ, ᱟᱫᱚ ᱚᱱᱟ ᱜᱮ ᱦᱩᱛᱠᱟᱹᱢ ᱮᱢ ᱤᱢᱟᱹᱧ ᱞᱮᱠᱷᱟᱱ ᱜᱮ ᱟᱹᱰᱤ ᱫᱤᱱ ᱠᱷᱚᱱ ᱢᱚᱪᱟ ᱠᱚ ᱵᱮᱥ ᱵᱟᱹᱧ ᱵᱩᱡᱷᱟᱹᱣᱮᱫᱼᱟ, ᱵᱟᱲᱟᱭ ᱜᱮᱭᱟ᱾ ᱮᱢ ᱢᱟᱧ ᱮᱢᱟᱢᱟ, ᱴᱷᱤᱠ ᱜᱮᱭᱟ, ᱟᱨ ᱟᱵᱚ ᱢᱟᱵᱚᱱ ᱵᱤᱵᱟᱹᱫ ᱟᱠᱟᱱᱟ, ᱮᱢᱟᱢᱟᱹᱧ ᱢᱮᱱᱠᱷᱟᱱ ᱚᱥᱩᱵᱤᱫᱷᱟ ᱠᱚ ᱵᱟᱭ ᱦᱩᱭᱩᱜᱼᱟ, ᱞᱟᱹᱭ ᱢᱮᱥᱮ? ᱭᱟ, ᱟᱵᱚ ᱫᱚᱵᱚᱱ ᱵᱤᱵᱟᱹᱫ ᱨᱮᱦᱚᱸ ᱡᱚᱢ ᱢᱚᱪᱟ ᱟᱨ ᱤᱭᱟᱹ ᱫᱚ, ᱦᱟᱱᱟ ᱟᱢᱞᱚ ᱫᱚ ᱵᱟᱹᱠᱤᱱ ᱵᱤᱵᱟᱹᱫ ᱫᱚ᱾ ᱵᱟᱹᱠᱤᱱ ᱵᱤᱵᱟᱹᱫᱟ, ᱟᱢ ᱫᱟᱫᱟ ᱤᱧᱮ ᱨᱚᱦᱮᱫ ᱤᱧᱟ ᱡᱩᱫᱤ? ᱪᱮᱫ ᱮ ᱨᱚᱦᱮᱫ ᱢᱮᱭᱟ? ᱢᱟᱱᱮ ᱤᱧᱮᱢ ᱢᱟᱫ ᱧᱟᱢ ᱢᱮᱛᱮ ᱵᱟ? ᱟᱫᱚ ᱵᱤᱵᱟᱹᱫ ᱟᱠᱟᱱ ᱫᱚᱵᱚᱱ᱾ ᱭᱟ ᱦᱳ, ᱚᱱᱟ ᱢᱟ ᱠᱟᱛᱷᱟ ᱜᱮ᱾ ᱟᱫᱚ ᱭᱟ, ᱚᱱᱟ ᱠᱷᱟᱹᱛᱤᱨ ᱭᱟ ᱤᱧ ᱵᱟᱹᱦᱩ ᱦᱚᱸ ᱱᱚᱛᱮ ᱦᱤᱡᱩᱜ ᱫᱚ ᱢᱟᱱᱟᱧ ᱟᱫᱚ ᱠᱟᱱᱟ᱾ ᱚᱱᱛᱮ ᱪᱟᱞᱟᱜ ᱤᱧ ᱦᱚᱸ ᱢᱟᱱᱟ ᱟᱠᱟᱫᱤᱧᱟ ᱯᱟᱨᱟ ᱟᱢ ᱫᱟᱫᱟ᱾ ᱮ, ᱤᱭᱟᱹ, ᱮᱢᱟᱹᱧ ᱢᱮ ᱵᱟᱲᱟᱭ᱾ ᱮᱢᱟᱢᱟᱹᱧ᱾ ᱭᱟ ᱦᱳ, ᱭᱟ, ᱟᱸᱡᱚᱢ, ᱟᱢᱟᱜ ᱢᱚᱱᱮ ᱯᱚᱥᱚᱸᱫ ᱡᱤᱱᱤᱥ ᱢᱤᱫᱴᱤᱡ ᱟᱹᱜᱩ ᱛᱚᱨᱟ ᱠᱟᱜᱼᱟ᱾ ᱪᱮᱫ ᱮᱢ ᱟᱹᱜᱩ ᱠᱟᱜ ᱢᱟᱥᱮ? ᱭᱟ, ᱟᱹᱜᱩ ᱠᱟᱜ ᱵᱟᱲᱟᱭ᱾ ᱭᱟ, ᱞᱟᱹᱭᱟᱢ ᱠᱟᱹᱱᱟᱹᱧ, ᱨᱟᱹᱥᱠᱟᱹ ᱩᱛᱟᱹᱨᱚᱜᱼᱟ᱾ ᱚ, ᱱᱚᱜᱼᱚᱭ᱾ ᱱᱟᱜᱼᱟᱭ, ᱪᱩᱥ, ᱪᱩᱥ, ᱞᱮᱵᱮᱱ ᱪᱩᱥ᱾ ᱧᱮᱞ ᱢᱮ, ᱚᱠᱟ ᱞᱮᱠᱟᱢ ᱧᱮᱞᱚᱜ ᱠᱟᱱᱟ, ᱟᱹᱰᱤ ᱠᱚᱲᱟ᱾ ᱟᱹᱰᱤ ᱪᱚᱨᱚᱠ, ᱤᱧ ᱢᱟ ᱱᱚᱣᱟ ᱢᱟ ᱟᱹᱰᱤ ᱡᱳᱨᱤᱧ ᱠᱩᱥᱤᱭᱟᱜᱼᱟ᱾ ᱠᱚᱲᱟ? ᱦᱚᱸ, ᱫᱮ ᱱᱚᱛᱮ ᱢᱮᱥᱮ᱾ ᱦᱮᱴ, ᱟᱢ ᱞᱚᱜᱚᱱ ᱚᱱᱟ ᱟᱢᱞᱚ ᱢᱟᱲᱟᱝ ᱟᱹᱜᱩᱭ᱾ ᱚᱱᱟᱧ ᱟᱹᱜᱩᱣᱟᱢᱟ ᱵᱟᱝ? ᱤᱧ ᱫᱚ ᱚᱱᱟ ᱢᱟᱲᱟᱝ, ᱟᱢ ᱮᱸᱰᱮᱨᱟ ᱱᱚᱣᱟ ᱫᱚᱧ ᱮᱢᱟᱢᱟ᱾ ᱤᱱᱟᱹ ᱠᱷᱟᱱ ᱤᱢᱟᱹᱧᱟᱢ ᱛᱚ? ᱦᱚᱸ, ᱱᱤᱦᱟᱹᱛᱤᱧ ᱮᱢᱟᱢᱟ ᱭᱟ᱾ ᱦᱳᱭ, ᱴᱷᱤᱠ ᱜᱮᱭᱟ, ᱛᱚᱵᱮᱧ ᱟᱹᱜᱩᱣᱟᱢ ᱠᱟᱱᱟ, ᱦᱮᱸ? ᱧᱮᱞ ᱠᱩᱥᱤ ᱠᱟᱜ ᱧᱟᱢ ᱛᱚ᱾ ᱟᱹᱣᱨᱤ ᱟᱹᱜᱩ ᱥᱮᱴᱮᱨ ᱠᱷᱚᱱ ᱜᱮ ᱢᱟᱱᱮ ᱤᱭᱟᱹ ᱢᱟ ᱩᱞᱤ ᱫᱟᱜ ᱢᱟ ᱵᱷᱟᱨᱟᱲᱚᱜ ᱠᱟᱱ ᱛᱤᱧ ᱫᱚ᱾ ᱥᱮᱴᱮᱨ ᱮᱱᱟ᱾ ᱟᱹᱜᱩ ᱠᱟᱜ ᱟᱹᱧ᱾ ᱟᱹᱜᱩ ᱠᱟᱜ ᱟᱢ ᱛᱚ? ᱦᱳᱭ᱾ ᱦᱚᱸ᱾ ᱫᱮ ᱛᱚᱵᱮ ᱤᱢᱟᱹᱧ ᱢᱮ᱾ ᱭᱟ, ᱟᱢ ᱢᱟᱲᱟᱝ ᱤᱢᱟᱹᱧ ᱢᱮ ᱚᱱᱟ ᱟᱢᱞᱚ᱾ ᱵᱟᱝᱟ, ᱟᱢ ᱯᱷᱟᱥ ᱤᱢᱟᱹᱧ ᱢᱮ ᱥᱮ, ᱟᱫᱚ ᱮᱢᱟᱢᱟ ᱦᱟᱸᱜ᱾ ᱵᱟᱝ, ᱵᱟᱝ, ᱟᱢ ᱚᱱᱠᱟ ᱫᱚ ᱵᱟᱢ ᱤᱢᱟᱹᱧᱟ ᱦᱟᱸᱜ᱾ ᱮᱢᱟᱢᱟᱹᱧ, ᱥᱟᱹᱨᱤᱧ ᱞᱟᱹᱭᱟᱢ ᱠᱟᱱᱟ᱾ ᱥᱟᱹᱨᱤᱢ ᱤᱢᱟᱹᱧᱟ ᱛᱚ? ᱦᱳᱭ᱾ ᱵᱟᱝ, ᱚᱱᱠᱟ ᱫᱚ ᱵᱟᱝ᱾ ᱚᱱᱠᱟ ᱫᱚ ᱵᱟᱝᱟ, ᱤᱧ ᱢᱤᱫᱴᱟᱝ ᱞᱟᱝ ᱠᱟᱹᱢᱤᱭᱟ ᱞᱟᱝ, ᱵᱩᱡᱷᱟᱹᱣ ᱠᱮᱫᱟ? ᱪᱮᱫ ᱠᱟᱹᱢᱤ? ᱟᱢ ᱚᱱᱟ ᱤᱧ ᱢᱚᱪᱟ ᱨᱮ ᱤᱢᱟᱹᱧ ᱢᱮ, ᱤᱧ ᱦᱚᱸ ᱱᱚᱣᱟ ᱢᱚᱪᱟ ᱨᱮᱧ ᱮᱢᱟᱢᱟ, ᱵᱟᱲᱟᱭ? ᱥᱟᱹᱨᱤᱢ ᱞᱟᱹᱭᱟ ᱛᱚ? ᱥᱟᱹᱨᱤ ᱜᱮ᱾ ᱦᱳᱭ ᱛᱚᱵᱮ ᱢᱟ, ᱮᱢᱟᱹᱧ ᱢᱮ᱾ ᱵᱩᱡᱷᱟᱹᱣ ᱠᱮᱫᱟ? ᱯᱩᱨᱟᱹ ᱮᱢᱟᱹᱧᱟ ᱛᱚ? ᱦᱚᱸ, ᱮᱢᱟᱢᱟᱹᱧ, ᱥᱟᱹᱨᱤᱧ ᱞᱟᱹᱭᱟ ᱯᱟᱨᱟ᱾ ᱟᱢ ᱱᱚᱰᱮᱢ ᱵᱷᱤᱲᱟᱹᱣ ᱩᱛᱟᱹᱨᱤᱧᱟ, ᱤᱧ ᱦᱚᱸ ᱚᱸᱰᱮᱧ ᱵᱷᱤᱲᱟᱹᱣ ᱩᱛᱟᱹᱨᱟᱢᱟ, ᱦᱚᱸ᱾ ᱵᱟᱲᱟᱭ? ᱤᱱᱟᱹ ᱠᱷᱟᱱ ᱵᱟᱱᱟ ᱦᱚᱲᱟᱜ 50-50᱾ ᱤᱱᱟᱹ ᱠᱷᱟᱱ ᱤᱧᱤᱧ ᱡᱟᱞ ᱛᱟᱢᱟ, ᱟᱢ ᱦᱚᱸ ᱪᱚᱯᱚᱡ ᱛᱤᱧ ᱢᱮ᱾ ᱦᱳᱭ, ᱫᱮ ᱛᱚ᱾ ᱮᱢᱮ, ᱮᱢᱮ, ᱮᱢᱮ ᱢᱮ᱾ ᱪᱤᱠᱟᱹ ᱟᱫᱚᱢ ᱵᱚᱫᱚᱞ ᱠᱟᱜ ᱠᱟᱱᱟ? ᱮᱢᱟᱢ ᱠᱟᱱ ᱜᱮ ᱛᱚᱧ᱾ ᱭᱟ, ᱟᱫᱚ ᱦᱟᱸᱰᱮ ᱴᱩᱠᱨᱟᱹ ᱜᱮ᱾ ᱭᱟ, ᱛᱚᱵᱮ ᱠᱷᱟᱱ, ᱛᱚᱵᱮ ᱤᱧ ᱵᱟᱠᱷᱟᱱ ᱤᱫᱤ ᱨᱩᱣᱟᱹᱲ ᱠᱟᱢ᱾ ᱭᱟ, ᱟᱹᱰᱤ, ᱟᱹᱰᱤ ᱥᱤᱵᱤᱞ ᱛᱟᱢᱟ ᱭᱟ᱾ ᱦᱚᱸ᱾ ᱦᱳᱭ ᱭᱟ᱾ ᱭᱟ, ᱟᱹᱰᱤ ᱠᱚᱲᱟ ᱵᱩᱡᱷᱟᱹᱜ ᱠᱟᱱ ᱛᱟᱢᱟ ᱚᱲᱟᱜ᱾ ᱦᱳᱭ, ᱦᱳᱭ, ᱫᱩ ᱛᱚᱵᱮ ᱪᱟᱞᱟᱜ ᱢᱮ᱾ ᱟᱢ ᱫᱟᱫᱟ ᱟᱨᱦᱚᱸ ᱧᱮᱞ ᱞᱟᱝᱟᱭ, ᱢᱮᱱᱠᱷᱟᱱ ᱟᱨᱦᱚᱸ ᱪᱮᱫ ᱠᱚᱪᱚᱝ ᱦᱟᱸᱜ ᱮ ᱞᱟᱹᱭᱟᱹᱧᱟ᱾ ᱵᱟᱹᱭᱟ, ᱦᱚᱸ᱾ ᱱᱚᱝᱠᱟ ᱜᱮ ᱡᱟᱦᱟᱸ ᱛᱤᱥ ᱡᱩᱫᱤ ᱥᱤᱨᱤᱞ ᱥᱤᱨᱤᱞ ᱢᱚᱪᱟᱧ ᱵᱩᱡᱷᱟᱹᱣ ᱵᱟᱲᱟ ᱠᱮᱜᱼᱟ, ᱟᱢ ᱴᱷᱮᱱ ᱜᱤᱧ ᱦᱮᱡ ᱜᱚᱫᱚᱜᱼᱟ, ᱵᱩᱡᱷᱟᱹᱣ᱾ ᱦᱳᱭ, ᱦᱤᱡᱩᱜ ᱢᱮ ᱱᱟᱦᱟᱜ, ᱪᱟᱞᱟᱜ ᱢᱮ ᱱᱤᱛᱚᱜ ᱫᱩᱫᱩ᱾ ᱟᱹᱰᱤ ᱠᱚᱲᱟ ᱪᱮᱫ ᱠᱚ ᱢᱮᱥᱟ ᱠᱚᱜᱼᱟ ᱚᱲᱟᱜ ᱠᱚ᱾ ᱟᱹᱰᱤ ᱥᱤᱵᱤᱞ ᱛᱟᱢᱟ ᱭᱟ᱾ ᱟᱹᱰᱤ ᱪᱮᱦᱨᱟ ᱟᱢᱞᱚ ᱛᱟᱢ ᱫᱚ ᱵᱟᱭᱟ ᱵᱟᱹᱵᱩ᱾ ᱩᱴᱷᱟᱹᱭ ᱢᱮ, ᱦᱮᱸ? ᱦᱚᱸ, ᱪᱟᱞᱟᱜ ᱢᱮ ᱫᱩ᱾ ᱦᱮᱞᱳ᱾ ᱮ ᱜᱚ, ᱮ ᱜᱚ, ᱪᱮᱫ ᱮᱢ ᱪᱤᱠᱟᱹᱭᱮᱫᱼᱟ? ᱦᱟᱹᱠᱩᱧ ᱟᱹᱜᱩ ᱠᱟᱜ ᱞᱟᱝᱟ ᱵᱩᱡᱷᱟᱹᱣ᱾ ᱜᱟᱰᱟ ᱥᱮᱱ ᱤᱧ ᱪᱟᱞᱟᱣ ᱞᱮᱱᱟ, ᱦᱟᱹᱠᱩ ᱠᱟᱹᱴᱤᱡ ᱛᱟᱞᱟᱝ ᱤᱧ ᱥᱟᱵ ᱠᱟᱜ ᱠᱚᱣᱟ᱾ ᱱᱩᱠᱩ ᱢᱟᱥᱮ ᱵᱷᱟᱡᱟ ᱜᱚᱫ ᱠᱟᱠᱚ ᱛᱟᱞᱟᱝ ᱢᱮ, ᱟᱨ ᱠᱟᱹᱴᱤᱡ ᱵᱟᱥᱠᱮ ᱫᱟᱠᱟ ᱥᱟᱞᱟᱜ ᱡᱚᱢ ᱦᱩᱭᱩᱜᱼᱟ᱾ ᱵᱟᱯᱯᱟ, ᱟᱹᱰᱤ ᱫᱤᱱ ᱠᱷᱚᱡ ᱦᱟᱹᱠᱩ ᱩᱛᱩ ᱵᱟᱹᱧ ᱡᱚᱢ ᱠᱟᱣᱱᱟ, ᱢᱟᱱᱮ ᱜᱟᱰᱟ ᱦᱟᱹᱠᱩ᱾ ᱠᱤᱨᱤᱧ ᱠᱚ ᱢᱟ ᱡᱚᱢ ᱵᱟᱲᱟ ᱦᱩᱭᱩᱜ ᱠᱟᱱ ᱜᱮᱭᱟ᱾ ᱢᱟᱥᱮ, ᱢᱟᱥᱮ᱾ ᱵᱟᱯᱟᱨᱮ, ᱵᱟᱹᱲᱤᱭᱟᱹ ᱠᱚᱥᱴᱚ ᱛᱮ ᱡᱮᱦᱳ ᱤᱱᱟᱹ ᱨᱮᱦᱚᱧ ᱯᱟᱲᱟᱣ ᱠᱮᱫ ᱠᱚᱣᱟ᱾ ᱟᱨ ᱡᱟᱦᱟᱸ ᱞᱮᱠᱟ ᱵᱩᱨᱩᱫ ᱵᱩᱨᱩᱫ ᱦᱚᱲ ᱥᱮ ᱜᱟᱰᱟ ᱨᱮ ᱵᱟᱢ ᱯᱟᱲᱟᱣ ᱠᱚᱣᱟ ᱯᱨᱟᱭ, ᱤᱧ ᱛᱤᱱᱟᱹᱜ ᱠᱟᱭᱛᱟ ᱠᱟᱛᱮ ᱡᱟᱞᱟᱢᱤᱧ ᱚᱰᱟᱣ ᱠᱮᱫ ᱛᱮᱠᱚ ᱯᱟᱲᱟᱣᱮᱱᱟ ᱱᱤᱱᱟᱹᱜ ᱦᱟᱹᱠᱩ᱾ ᱵᱟᱯᱟᱨᱮ᱾ ᱞᱚᱜᱚᱱ ᱧᱚᱜ, ᱞᱚᱜᱚᱱ ᱧᱚᱜ, ᱫᱩ, ᱫᱩ, ᱫᱩ᱾ ᱫᱩ, ᱪᱷᱩᱴᱟᱹᱣ ᱜᱚᱫᱚᱜ ᱛᱟᱞᱟᱝ᱾ ᱮ ᱜᱚ᱾ ᱮ ᱜᱚ᱾ ᱮᱱᱟᱝ ᱠᱷᱚᱱᱤᱧ ᱢᱮᱛᱟᱢ ᱠᱟᱱ ᱫᱚ, ᱟᱢ ᱫᱚᱢ ᱟᱸᱡᱚᱢ ᱠᱟᱜᱼᱟ ᱥᱮ ᱵᱟᱝᱟ? ᱪᱮᱫ ᱮᱢ ᱞᱟᱹᱭᱮᱫ ᱛᱟᱦᱮᱱᱟ ᱜᱚ? ᱪᱮᱫ ᱤᱧ ᱢᱮᱛᱟᱜ ᱢᱮᱭᱟ, ᱱᱚᱜᱼᱚᱭ ᱦᱮᱡ ᱮᱱ ᱯᱚᱨᱮ ᱪᱮᱫ ᱤᱧ ᱢᱮᱛᱟᱜ ᱢᱮᱭᱟ? ᱫᱟᱜ ᱧᱩ ᱧᱩ ᱛᱮ ᱢᱟᱥᱮ ᱞᱟᱹᱭ ᱢᱮ᱾ ᱪᱮᱫ ᱮᱢ ᱞᱟᱹᱭ ᱟᱹᱫᱤᱧ ᱛᱮ? ᱵᱟᱢ ᱟᱸᱡᱚᱢ ᱠᱟᱜᱼᱟ? ᱚᱦᱚᱸ ᱛᱚ᱾ ᱪᱮᱫ ᱮᱢ ᱞᱟᱹᱭᱟ? ᱱᱚᱜᱼᱚᱭ ᱱᱚᱣᱟ, ᱱᱚᱣᱟ ᱛᱤᱧ ᱠᱚᱴᱮᱡ ᱢᱮᱭᱟ, ᱵᱟᱠᱷᱟᱡ ᱤᱧ ᱜᱤᱧ ᱠᱚᱴᱮᱡᱚᱜᱼᱟ᱾ ᱮᱱᱟᱝ ᱠᱷᱚᱱᱤᱧ ᱞᱟᱹᱭ ᱠᱮᱫ ᱫᱚ, ᱦᱟᱹᱠᱩ ᱩᱛᱩ ᱠᱟᱛᱷᱟᱧ ᱞᱟᱹᱭ ᱠᱮᱫ ᱫᱚ, ᱟᱢ ᱫᱚ ᱵᱟᱢ ᱟᱸᱡᱚᱢ ᱠᱟᱜᱼᱟ? ᱚᱦᱚᱸ, ᱤᱧ ᱫᱚ ᱵᱟᱹᱧ ᱟᱸᱡᱚᱢ ᱠᱟᱜᱼᱟ᱾ ᱢᱚᱱᱮ ᱫᱚ ᱚᱠᱟᱨᱮ ᱛᱟᱢ? ᱢᱚᱱᱮ ᱫᱚ ᱱᱚᱣᱟ ᱫᱚ ᱚᱠᱟᱨᱮᱢ ᱧᱟᱢ ᱠᱮᱜᱼᱟ? ᱱᱚᱣᱟ ᱫᱚ ᱚᱠᱟᱨᱮᱢ ᱧᱟᱢ ᱠᱮᱜᱼᱟ? ᱯᱩᱭᱥᱟᱹ ᱠᱚᱢᱟ ᱟᱢ ᱴᱷᱮᱡ ᱵᱟᱹᱱᱩᱜᱼᱟ᱾ ᱦᱮᱸ? ᱚᱠᱚᱭ ᱮᱢᱟᱜ ᱢᱮᱭᱟᱭ ᱱᱚᱣᱟ ᱫᱚ? ᱱᱚᱣᱟ ᱫᱚ ᱵᱷᱮᱴᱨᱟ ᱮᱢᱟᱜ ᱫᱤᱧᱟᱭ᱾ ᱵᱷᱮᱴᱨᱟ? ᱵᱷᱮᱴᱨᱟ ᱮᱢᱟᱜ ᱢᱮᱭᱟᱭ? ᱧᱮᱞᱟᱢ, ᱤᱧ ᱞᱤᱢᱵᱩ ᱜᱚᱡ ᱢᱮᱭᱟ, ᱵᱮᱴᱟ ᱴᱷᱮᱱ ᱠᱷᱚᱱᱮ ᱦᱟᱛᱟᱣ ᱠᱟᱜᱼᱟ᱾ ᱟᱢᱤᱧ ᱞᱟᱹᱭᱟᱫ ᱢᱮ ᱫᱚ, ᱟᱵᱚ ᱫᱚ ᱡᱟᱹᱱᱤ ᱫᱩᱥᱢᱚᱱᱤ ᱠᱟᱱᱟ ᱵᱚᱱ᱾ ᱡᱟᱹᱱᱤ ᱫᱩᱥᱢᱚᱱ? ᱟᱫᱚ, ᱢᱟᱱᱮ, ᱩᱱᱠᱩ ᱥᱟᱞᱟᱜ ᱫᱚ ᱵᱟᱵᱚᱱ ᱨᱚᱯᱚᱲᱟ ᱯᱟᱨᱤᱧ ᱞᱟᱹᱭᱟᱫ ᱢᱮᱭᱟ᱾ ᱪᱮᱫ ᱮᱢ ᱵᱩᱡᱷᱟᱹᱣ ᱠᱮᱜᱼᱟ ᱢᱟᱥᱮ? ᱟᱫᱚ ᱨᱚᱯᱚᱲ ᱫᱚ ᱵᱟᱝᱟ, ᱟᱡ ᱜᱮ ᱟᱹᱜᱩ ᱦᱚᱴᱚ ᱟᱹᱫᱤᱧ ᱫᱚᱭ᱾ ᱟᱹᱜᱩ ᱦᱚᱴᱚᱣᱟᱫ ᱢᱮᱭᱟ, ᱦᱟᱱᱟ ᱪᱚᱯᱚᱡ ᱠᱮᱫ᱾ ᱪᱚᱯᱚᱡ ᱮ ᱪᱷᱩᱴᱟᱹᱣᱮᱱᱟ, ᱟᱹᱰᱤ ᱡᱳᱨᱮᱢ ᱠᱩᱥᱤᱭᱟᱜ ᱠᱟᱱ ᱛᱟᱭᱟ ᱵᱮᱴᱨᱟᱣᱟᱜ ᱫᱚ ᱵᱟᱝ, ᱦᱮᱸ? ᱟᱹᱰᱤ ᱡᱳᱨᱮᱢ ᱠᱩᱥᱤᱭᱟᱜ ᱠᱟᱱᱟ᱾ ᱤᱧ ᱴᱷᱮᱡ ᱠᱷᱚᱡ ᱢᱟ ᱛᱤᱥ ᱦᱚᱸ ᱦᱟᱛᱟᱣ ᱠᱟᱛᱮᱫ ᱢᱟ ᱱᱚᱝᱠᱟ ᱪᱚᱯᱚᱡ ᱢᱟ ᱵᱟᱹᱧ ᱧᱮᱞ ᱠᱟᱜ ᱢᱮᱭᱟ᱾ ᱟᱫᱚ ᱵᱟᱢ ᱮᱢ ᱠᱟᱣᱫᱤᱧ ᱫᱚ ᱚᱠᱟᱨᱤᱧ ᱪᱚᱯᱚᱡᱟ? ᱵᱟᱢ ᱮᱢ ᱠᱟᱣᱫᱤᱧᱟ, ᱠᱷᱟᱹᱞᱤ ᱵᱮᱴᱨᱟᱣᱟᱜ ᱫᱚ ᱟᱹᱰᱤ ᱡᱳᱨᱮ ᱠᱩᱥᱤᱭᱟᱜ ᱠᱟᱱᱟ᱾ ᱟᱢ ᱫᱚ ᱪᱮᱫ ᱤᱧ ᱢᱮᱛᱟᱢᱟ? ᱛᱷᱩᱣᱟᱜ ᱛᱟᱢᱟ ᱞᱟᱝ ᱧᱮᱞᱟ᱾ ᱪᱮᱫᱟᱜ? ᱥᱤᱵᱤᱞ ᱜᱮ ᱵᱩᱡᱷᱟᱹᱜ ᱠᱟᱱᱟ᱾ ᱪᱚᱞᱚ ᱤᱧ ᱞᱟᱴᱷᱟ ᱧᱮᱞᱟ᱾ ᱵᱟᱯᱟᱨᱮ, ᱟᱹᱰᱤ ᱥᱤᱵᱤᱞ᱾ ᱤᱧ ᱢᱟᱲᱟᱝ ᱨᱮ ᱪᱚᱯᱚᱡᱮᱜᱼᱟᱭ, ᱥᱤᱢᱤᱡ ᱠᱚᱞᱟᱝ ᱡᱚᱲᱫᱟᱣᱟᱜ ᱛᱟᱢᱟ, ᱮᱢ ᱴᱷᱤᱠᱟᱹᱭᱟ᱾ ᱟᱢ ᱞᱚᱜᱚᱱ ᱥᱮᱱᱚᱜ ᱢᱮ, ᱞᱚᱜᱚᱱ ᱥᱮᱱᱚᱜ ᱛᱮ ᱩᱱᱠᱩ ᱦᱟᱹᱠᱩ ᱩᱛᱩ ᱠᱚᱢ᱾ ᱟᱨ ᱱᱚᱣᱟ ᱞᱚᱞᱤᱯᱚᱯ ᱨᱮᱱᱟᱜ ᱫᱚ ᱦᱟᱸᱜ ᱤᱧᱤᱧ ᱵᱤᱪᱟᱹᱨᱮᱜᱼᱟ ᱦᱟᱸᱜ᱾ ᱱᱚᱣᱟ ᱨᱮᱱᱟᱜ ᱫᱚ ᱵᱷᱟᱹᱜᱤ ᱴᱷᱤᱠ ᱵᱤᱪᱟᱹᱨ ᱦᱩᱭᱩᱜᱼᱟ᱾ ᱩᱱᱤ ᱦᱮᱡ ᱠᱟᱛᱮ ᱟᱢᱮ ᱮᱢ ᱦᱚᱴᱚ ᱠᱟᱜ ᱢᱮ, ᱟᱨ ᱟᱢ ᱚᱠᱟ ᱥᱟᱦᱚᱥ ᱛᱮ ᱡᱮ ᱦᱟᱛᱟᱣ ᱠᱟᱛᱮ ᱮᱢ ᱪᱚᱯᱚᱡᱮᱫ ᱛᱟᱭᱟ, ᱱᱚᱣᱟ ᱫᱚ ᱦᱟᱸᱜ ᱵᱷᱟᱹᱜᱤ ᱴᱷᱤᱠ ᱤᱧ ᱵᱤᱪᱟᱹᱨ ᱟᱹᱵᱤᱱ ᱠᱟᱱᱟ ᱦᱟᱸᱜ᱾ ᱟᱢ ᱞᱚᱜᱚᱱ ᱦᱟᱹᱠᱩ ᱩᱛᱩ ᱠᱚᱢ ᱱᱤᱛ ᱱᱤᱛ᱾ ᱦᱳᱭ, ᱥᱟᱸᱜᱮ ᱥᱟᱺᱜᱤᱧ ᱦᱤᱡᱩᱜ ᱠᱟᱱᱟ᱾ ᱮ ᱜᱚ, ᱟᱢ ᱫᱚ ᱱᱚᱰᱮᱢ ᱛᱤᱸᱜᱩ ᱟᱠᱟᱱᱟ ᱵᱟ? ᱤᱧ ᱫᱚ ᱜᱚᱴᱟᱧ ᱯᱟᱸᱡᱟᱭᱮᱫ ᱢᱮ ᱫᱚ᱾ ᱟᱵᱚᱭᱤᱡ ᱢᱮᱨᱚᱢ ᱮᱸᱜᱟᱭ ᱟᱫ ᱟᱠᱟᱱᱟ, ᱩᱱᱤᱧ ᱯᱟᱸᱡᱟᱭᱮ ᱠᱟᱱᱟ, ᱟᱨ ᱟᱢ ᱚᱱᱛᱮᱢ ᱪᱟᱞᱟᱣ ᱞᱮᱱᱟ, ᱩᱱᱤᱢ ᱧᱮᱞ ᱟᱠᱟᱫᱮᱭᱟ? ᱮ ᱜᱚ, ᱚᱱᱛᱮᱢ ᱪᱟᱞᱟᱜ ᱮᱢ ᱧᱮᱞ ᱟᱠᱟᱫᱮᱭᱟ? ᱮ ᱜᱚ! ᱪᱮᱫ, ᱚᱠᱚᱭ ᱪᱤᱠᱟᱹᱭᱮᱱᱟ? ᱦᱮᱱᱟᱝ ᱠᱷᱚᱱ ᱪᱮᱫ ᱤᱧ ᱞᱟᱹᱭᱟᱢ ᱠᱟᱱᱟ, ᱟᱸᱡᱚᱢ ᱟᱠᱟᱫ ᱟᱢ ᱥᱮ? ᱭᱟ, ᱦᱳᱭ, ᱟᱸᱡᱚᱢ ᱞᱮᱫ ᱜᱤᱭᱟᱹᱧ᱾ ᱚᱠᱟᱨᱮ ᱪᱤᱞᱤ ᱦᱟᱹᱛᱤ ᱠᱚ ᱦᱮᱡ ᱮᱱᱟ? ᱦᱟᱹᱛᱤ ᱠᱚ ᱦᱮᱡ ᱮᱱᱟ ᱵᱟ? ᱟᱫᱚ? ᱤᱧ ᱫᱚ ᱦᱟᱹᱛᱤ ᱠᱟᱛᱷᱟᱧ ᱠᱩᱞᱤᱭᱮᱫ ᱢᱮ ᱛᱟᱦᱮᱱᱟ᱾ ᱤᱧᱟᱜ ᱠᱟᱛᱷᱟ ᱫᱚ ᱠᱟᱹᱴᱤᱡ ᱛᱟᱞᱟᱝ ᱦᱚᱸ ᱟᱸᱡᱚᱢᱚᱜ ᱵᱟᱝ, ᱦᱮᱸ? ᱚᱠᱟ ᱠᱚᱨᱮ ᱛᱟᱢ ᱢᱚᱱᱮ ᱛᱟᱢ ᱛᱟᱦᱮᱱ ᱠᱟᱱᱟ? ᱤᱧ ᱟᱸᱡᱚᱢ ᱟᱠᱟᱫ ᱜᱮᱭᱟ᱾ ᱟᱫᱚ ᱪᱮᱫ ᱠᱟᱛᱷᱟ ᱟᱫᱚᱢ ᱠᱩᱞᱤᱧ ᱠᱟᱱ ᱛᱟᱦᱮᱸᱫ? ᱤᱧ ᱢᱟ ᱢᱮᱨᱚᱢᱟᱜ ᱠᱟᱛᱷᱟᱧ ᱠᱩᱞᱤᱭᱮᱫ ᱢᱮ ᱫᱚ᱾ ᱚ, ᱢᱮᱨᱚᱢᱟᱜ ᱠᱟᱛᱷᱟ? ᱟᱫᱚ ᱚᱠᱟ ᱠᱚᱨᱮ ᱠᱚ ᱤᱭᱟᱹᱭᱮᱱᱟ, ᱟᱫᱚ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱮ ᱜᱚ, ᱚᱱᱟ ᱫᱚ ᱚᱠᱟᱨᱮᱢ ᱧᱟᱢ ᱠᱮᱫ ᱛᱮ? ᱚᱠᱟ ᱱᱚᱣᱟ? ᱦᱳᱭ᱾ ᱭᱟ, ᱱᱚᱣᱟ ᱫᱚ ᱩᱱᱤ ᱵᱟᱹᱦᱩ ᱴᱷᱮᱱᱤᱧ ᱪᱟᱞᱟᱣ ᱞᱮᱱᱟ, ᱵᱩᱰᱜᱟᱹ ᱵᱟᱹᱦᱩ᱾ ᱚᱸᱰᱮ ᱪᱟᱞᱟᱜ ᱫᱚᱧ ᱢᱟᱱᱟ ᱞᱮᱫ ᱢᱮ ᱛᱟᱦᱮᱱᱟ ᱥᱮ? ᱭᱟ, ᱟᱫᱚ ᱢᱟᱱᱟ ᱞᱮᱫᱤᱧ ᱨᱮᱦᱚᱸ, ᱭᱟ, ᱢᱚᱱᱮ ᱜᱮ ᱵᱟᱹᱧ ᱴᱟᱨᱦᱟᱣ ᱫᱟᱲᱮᱭᱟᱜ ᱫᱚ, ᱵᱟᱲᱟᱭ ᱠᱟᱜ᱾ ᱭᱟ, ᱠᱷᱩᱵ ᱡᱳᱨ ᱟᱢᱞᱚ ᱡᱚᱢ ᱥᱟᱱᱟ ᱠᱤᱫᱤᱧᱟ, ᱵᱟᱲᱟᱭ᱾ ᱟᱨ ᱟᱹᱰᱤ ᱥᱤᱵᱤᱞ ᱦᱚᱪᱚ ᱠᱟᱜᱼᱟ, ᱵᱟᱲᱟᱭ ᱠᱟᱜ᱾ ᱚᱱᱟ ᱠᱷᱟᱹᱛᱤᱨ ᱱᱚᱝᱠᱟᱧ ᱡᱟᱞᱮᱫ ᱛᱮ, ᱵᱟᱲᱟᱭ ᱠᱟᱜ, ᱟᱹᱰᱤ ᱯᱟᱣᱟᱨ ᱛᱮ, ᱟᱹᱰᱤ ᱡᱳᱨ ᱱᱤᱭᱟᱹ ᱫᱷᱟᱣ ᱚ ᱦᱚᱸ, ᱵᱟᱲᱟᱭ ᱠᱮᱫ ᱫᱩᱧ᱾ ᱩᱱᱤ ᱴᱷᱮᱱ ᱜᱮ ᱱᱤᱛᱚᱜ ᱫᱚ ᱡᱟᱞᱮᱢ ᱪᱟᱞᱟᱜᱼᱟ ᱫᱚ᱾ ᱤᱧᱟᱜ ᱢᱟ ᱵᱟᱢ ᱠᱩᱥᱤᱭᱟᱜᱼᱟ ᱪᱮᱫ ᱦᱚᱸ᱾ ᱟᱢᱟᱜ ᱫᱚ ᱪᱮᱫ ᱤᱧ ᱠᱩᱥᱤᱭᱟᱜᱼᱟ? ᱢᱟᱲᱟᱝ ᱫᱷᱟᱣ ᱩᱞᱤᱧ ᱟᱹᱜᱩ ᱞᱮᱫ ᱛᱟᱦᱮᱱᱟ, ᱚᱱᱟ ᱥᱮᱭᱟ ᱨᱮ ᱥᱮᱭᱟᱭᱮᱱᱟ, ᱚᱱᱟᱢ ᱡᱚᱢ ᱞᱮᱫ ᱛᱟᱦᱮᱱᱟ ᱢᱤᱫ ᱫᱤᱱ ᱜᱟᱱ᱾ ᱩᱱᱤᱭᱟᱜ, ᱩᱱᱤ ᱵᱩᱰᱜᱟᱹ ᱵᱟᱹᱦᱩ ᱴᱷᱮᱱᱮᱢ ᱪᱟᱞᱟᱣ ᱜᱚᱫ ᱮᱱ ᱠᱷᱟᱱ ᱩᱱᱤᱭᱟᱜ ᱫᱚᱢ ᱡᱟᱞ ᱜᱚᱫᱮᱜᱼᱟ᱾ ᱡᱟᱦᱟᱸ ᱦᱮᱲᱮᱢ ᱢᱟ ᱦᱮᱲᱮᱢᱟ᱾ ᱭᱟ, ᱦᱮᱲᱮᱢ ᱫᱚ ᱵᱟᱝᱟ, ᱚᱱᱟ ᱡᱚᱡᱚ ᱧᱚᱜ ᱜᱮ ᱵᱩᱡᱷᱟᱹᱜ ᱠᱟᱱᱟ ᱵᱟᱲᱟᱭ ᱠᱟᱜ᱾ ᱟᱨ ᱵᱟᱝᱟ, ᱟᱹᱰᱤ ᱵᱮᱥ ᱛᱮ ᱠᱩᱥᱤᱭᱟᱜ ᱛᱤᱧ᱾ ᱟᱢ ᱦᱳᱭ, ᱢᱟ ᱟᱢ ᱫᱚᱢ ᱠᱩᱥᱤᱭᱟᱜ ᱛᱮ, ᱟᱫᱚ ᱵᱟᱰᱟᱭ ᱜᱮᱛᱤᱧ ᱤᱧᱟᱜ ᱫᱚᱢ ᱠᱩᱥᱤᱭᱟᱜ ᱛᱮ᱾ ᱭᱟ, ᱟᱢ ᱫᱚ ᱟᱫᱚ ᱚᱱᱠᱟᱱᱟᱜ ᱥᱮᱭᱟ ᱥᱮᱭᱟᱜ ᱜᱮᱢ ᱟᱢᱞᱚ ᱠᱟᱜ ᱫᱚ, ᱚᱱᱟ ᱫᱚ ᱪᱤᱠᱟᱹ ᱥᱤᱵᱤᱞᱚᱜ ᱛᱟᱢᱟ? ᱚ ᱦᱚᱸ, ᱵᱩᱰᱜᱟᱹ ᱵᱟᱹᱦᱩ ᱫᱚ ᱛᱚᱵᱮ ᱵᱮᱨᱮᱞ ᱵᱮᱨᱮᱞᱟᱜ ᱮ ᱟᱢᱞᱚ ᱞᱮᱫ ᱛᱟᱦᱮᱸᱫ, ᱵᱟᱝ? ᱭᱟ, ᱩᱱᱤ ᱫᱚ ᱯᱟᱠᱚᱲ ᱧᱚᱜᱟᱜ, ᱵᱩᱡᱷᱟᱹᱣ ᱠᱮᱜᱼᱟᱢ᱾ ᱴᱷᱤᱠ ᱴᱟᱹᱝᱠᱩ ᱤᱭᱟᱹ ᱥᱚᱢᱚᱭ ᱩᱱ ᱡᱚᱦᱚᱜ ᱤᱭᱟᱹᱭᱟ ᱵᱟᱲᱟ᱾ ᱟᱢ ᱫᱚ ᱠᱷᱩᱵ ᱞᱮᱫᱜᱮ ᱵᱮᱫᱮᱨ ᱵᱤᱞᱤ ᱡᱚᱦᱚᱜ ᱮᱢ ᱟᱢᱞᱚᱭ ᱛᱮᱫᱚ ᱚᱱᱟ ᱫᱚ ᱪᱚᱨᱚᱠ ᱵᱩᱡᱷᱟᱹᱜ ᱛᱟᱢᱟ᱾ ᱚᱱᱟ ᱢᱟ ᱢᱚᱪᱟ ᱨᱮ ᱥᱟᱢᱵᱟᱣ ᱥᱚᱸᱜᱮ ᱞᱮ ᱪᱟᱵᱟᱜᱼᱟ ᱵᱟᱲᱟᱭ᱾ ᱚᱱᱟ ᱫᱚ ᱦᱚᱲ ᱠᱚᱫᱚ ᱵᱟᱠᱚ ᱡᱚᱢᱟ, ᱚᱱᱟ ᱫᱚ ᱟᱵᱚᱨᱮᱱ ᱢᱮᱨᱚᱢ ᱠᱚᱜᱮ ᱠᱚ ᱡᱟᱞ ᱪᱟᱵᱟᱭᱟ ᱛᱟᱢᱟ ᱚᱱᱟ ᱫᱚ ᱵᱟᱲᱟᱭ᱾ ᱤᱧ ᱫᱚ ᱵᱤᱪᱟᱹᱨᱟᱢᱟᱹᱧ᱾ ᱮ, ᱪᱮᱫ ᱮᱢ ᱵᱤᱪᱟᱹᱨᱤᱧᱟ? ᱵᱩᱰᱜᱟᱹ ᱵᱟᱹᱦᱩᱣᱟᱜ ᱮᱢ ᱡᱟᱞ ᱟᱠᱟᱫᱟ, ᱚᱱᱟ ᱠᱷᱟᱹᱛᱤᱨ ᱤᱧ ᱵᱤᱪᱟᱹᱨᱟᱢᱟ᱾ ᱭᱟ, ᱵᱩᱰᱜᱟᱹ ᱵᱟᱹᱦᱩᱣᱟᱜ ᱡᱟᱞ ᱠᱷᱟᱹᱛᱤᱨ ᱮᱢ ᱵᱤᱪᱟᱹᱨᱤᱧᱟ? ᱦᱳᱭ, ᱟᱨ ᱚᱲᱟᱜ ᱦᱤᱡᱩᱜ ᱢᱮ, ᱮᱢᱟᱢ ᱠᱟᱱᱟ ᱞᱟᱝ ᱛᱮᱦᱮᱧ ᱫᱚ ᱵᱮᱥ ᱪᱚᱨᱚᱠ᱾ ᱮ, ᱮ ᱜᱚ, ᱮ ᱜᱚ, ᱮ, ᱮ, ᱭᱟ, ᱭᱟ᱾ ᱭᱟ, ᱟᱸᱡᱚᱢ ᱢᱮ᱾ ᱪᱮᱫ ᱠᱷᱟᱹᱛᱤᱨ? ᱟᱢ ᱪᱮᱫ ᱠᱷᱟᱹᱛᱤᱨ ᱮᱢ ᱪᱚᱯᱚᱡᱟ ᱥᱮ? ᱟᱢ ᱪᱮᱫ ᱠᱷᱟᱹᱛᱤᱨ ᱮᱢ ᱪᱚᱯᱚᱡ ᱠᱮᱫ? ᱛᱮᱦᱮᱧ ᱵᱮᱥ ᱴᱷᱤᱠ ᱵᱤᱪᱟᱹᱨ ᱦᱩᱭᱩᱜᱼᱟ᱾ ᱪᱚᱞᱚ ᱦᱟᱸᱜ, ᱤᱧ ᱢᱮᱛᱟᱢ ᱠᱟᱱᱟ᱾ ᱚᱱᱟ ᱡᱟᱞ ᱠᱷᱟᱹᱛᱤᱨ ᱜᱮ ᱟᱢ ᱫᱤᱱ ᱥᱟᱨᱟᱢ ᱨᱚᱲᱤᱧᱟ᱾ ᱪᱮᱫ ᱠᱷᱟᱹᱛᱤᱨ ᱮᱢ ᱡᱟᱞ ᱛᱟᱭᱟ, ᱞᱟᱹᱭ ᱢᱮ᱾ ᱫᱤᱫᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱫᱤᱫᱤ, ᱡᱚᱦᱟᱨ, ᱫᱤᱫᱤ, ᱡᱚᱦᱟᱨ᱾ ᱡᱚᱦᱟᱨ ᱜᱮ, ᱫᱤᱫᱤ᱾ ᱮ ᱵᱟᱹᱵᱩ, ᱦᱮᱸ? ᱟᱹᱰᱤ ᱠᱷᱟᱹᱯᱟᱹᱨᱤ ᱟᱛᱮ ᱯᱮ ᱦᱤᱡᱩᱜ ᱠᱟᱱ ᱫᱚ, ᱪᱮᱫ ᱪᱤᱠᱟᱹ ᱟᱠᱟᱱᱟ? ᱟᱹᱰᱤ ᱠᱷᱟᱹᱯᱟᱹᱨᱤ ᱢᱟᱱᱮ ᱫᱚᱨᱠᱟᱨ ᱯᱟᱲᱟᱜᱼᱟ, ᱟᱞᱮ ᱫᱚ ᱚᱠᱟ ᱨᱮᱵᱚᱱ ᱪᱟᱞᱟᱜᱼᱟ ᱢᱟᱥᱮ? ᱥᱩᱯᱨᱤᱢ ᱠᱳᱨᱴ ᱞᱮ ᱪᱟᱞᱟᱜᱼᱟ᱾ ᱦᱮᱸ? Supreme court. Supreme court. ᱩᱱᱟᱹᱜ ᱡᱷᱟᱹᱞ ᱦᱚᱸᱯᱮ ᱥᱮᱴᱮᱨᱚᱜᱼᱟ? ᱥᱮᱴᱮᱨᱚᱜ ᱟᱞᱮ, ᱨᱮᱞ ᱜᱟᱹᱰᱤ ᱛᱮᱞᱮ ᱥᱮᱴᱮᱨᱚᱜᱼᱟ, ᱡᱩᱫᱤ ᱵᱤᱪᱟᱹᱨ ᱱᱚᱰᱮ ᱵᱟᱝ ᱦᱩᱭᱩᱜᱼᱟ᱾ ᱮ ᱵᱟᱹᱵᱩ, ᱟᱹᱵᱤᱱ ᱫᱚ ᱚᱠᱟ ᱨᱮᱱ? ᱟᱹᱞᱤᱧ ᱫᱚ, ᱟᱞᱮ ᱫᱚ ᱦᱟᱸᱜ ᱚᱱᱟ ᱢᱩᱨᱩᱫ ᱜᱷᱩᱴᱩ᱾ ᱦᱳᱭ᱾ ᱟᱪᱪᱷᱟ, ᱟᱪᱪᱷᱟ, ᱢᱩᱨᱩᱫ ᱜᱷᱩᱴᱩ᱾ ᱟᱞᱮ ᱫᱚ ᱴᱷᱩᱴᱜᱩ ᱜᱷᱩᱴᱩ᱾ ᱚ ᱦᱚ, ᱴᱷᱩᱴᱜᱩ ᱜᱷᱩᱴᱩ, ᱦᱳᱭ, ᱢᱟᱱᱮ ᱢᱮᱥᱟ ᱠᱟᱛᱮᱫ ᱠᱚ ᱞᱟᱹᱭ ᱫᱚ ᱯᱩᱴᱨᱩ ᱜᱷᱩᱴᱩ᱾ ᱯᱩᱴᱨᱩ ᱜᱷᱩᱴᱩ, ᱦᱳᱭ᱾ ᱦᱳᱭ, ᱦᱳᱭ, ᱚᱱᱟ ᱜᱮ ᱵᱟᱨ ᱵᱷᱟᱜᱽ ᱟᱠᱟᱫ ᱫᱚᱠᱚ, ᱵᱟᱝ? ᱟᱪᱪᱷᱟ᱾ ᱱᱩᱭ ᱫᱚ ᱟᱡ ᱵᱟᱹᱦᱩ ᱠᱟᱱᱟ᱾ ᱱᱩᱭ ᱵᱟᱹᱦᱩ? ᱦᱳᱭ, ᱱᱩᱭ ᱫᱚ ᱟᱢᱤᱡ ᱵᱟᱹᱦᱩ? ᱱᱩᱭ ᱫᱚ ᱤᱧ ᱵᱟᱹᱦᱩ᱾ ᱟᱪᱪᱷᱟ᱾ ᱢᱮᱱᱠᱷᱟᱱ ᱱᱩᱭ ᱫᱚ ᱵᱟᱭ ᱵᱮᱥᱟ᱾ ᱟᱢ ᱜᱮ ᱵᱟᱢ ᱵᱮᱥᱟ, ᱟᱢ᱾ ᱟᱢ ᱵᱟᱢ ᱵᱮᱥᱟ᱾ ᱟᱹᱰᱤ ᱤᱭᱟᱹ ᱜᱮᱭᱟᱢ, ᱟᱢ ᱫᱚ ᱦᱩᱭᱩᱜ ᱠᱟᱱᱟᱢ ᱵᱮᱭᱢᱟᱱ ᱜᱮᱭᱟᱢ᱾ ᱵᱮᱭᱢᱟᱱ ᱜᱮᱭᱟᱢ᱾ ᱟᱢ ᱵᱮᱭᱢᱟᱱ ᱜᱮᱭᱟᱢ᱾ ᱮ ᱵᱟᱹᱵᱩ, ᱛᱷᱤᱨ ᱞᱮᱱ ᱯᱮ᱾ ᱦᱮᱸ? ᱪᱮᱫ ᱠᱷᱟᱹᱛᱤᱨ ᱯᱮ ᱦᱮᱡ ᱟᱠᱟᱱᱟ? ᱪᱮᱫ ᱠᱷᱟᱹᱛᱤᱨ ᱱᱚᱝᱠᱟ ᱫᱚ ᱤᱧ ᱥᱟᱢᱱᱟ ᱨᱮᱯᱮ ᱛᱟᱯᱟᱢ ᱠᱟᱱᱟ, ᱠᱷᱟᱹᱯᱟᱹᱨᱤᱜ ᱠᱟᱱᱟ ᱯᱮ? ᱦᱟᱭ, ᱦᱟᱭ᱾ ᱪᱮᱫ ᱠᱷᱟᱹᱛᱤᱨ? ᱵᱟᱹᱧ ᱵᱩᱡᱷᱟᱹᱣ ᱫᱟ᱾ ᱪᱮᱫ ᱠᱷᱟᱹᱛᱤᱨ? ᱦᱳᱭ᱾ ᱱᱩᱜᱼᱩᱭ ᱤᱧ ᱵᱟᱹᱦᱩ᱾ ᱦᱮᱸ᱾ ᱪᱮᱫ ᱠᱷᱟᱹᱛᱤᱨ ᱮ ᱪᱚᱯᱚᱡᱟ? ᱟᱨ ᱱᱩᱭ ᱤᱧ ᱡᱟᱶᱟᱭ, ᱱᱩᱭ ᱪᱮᱫ ᱠᱷᱟᱹᱛᱤᱨ ᱮ ᱡᱟᱞ ᱛᱟᱭᱟ? ᱱᱩᱭ ᱪᱟᱴᱚᱜ ᱠᱮᱫ ᱛᱮ, ᱦᱟᱹᱱᱤ ᱡᱟᱞ ᱠᱮᱫ ᱛᱮ᱾ ᱮ ᱵᱟᱹᱵᱩ, ᱪᱮᱫ ᱠᱚ ᱱᱚᱣᱟ ᱫᱚ ᱪᱟᱹᱞᱩ ᱟᱠᱟᱱᱟ, ᱦᱮᱸ? ᱮ ᱫᱤᱫᱤ, ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱠᱟᱛᱷᱟ ᱦᱩᱭᱩᱜ ᱠᱟᱱᱟ, ᱵᱩᱡᱷᱟᱹᱣ᱾ ᱦᱮᱸ᱾ ᱥᱟᱹᱨᱤ ᱠᱟᱛᱷᱟᱧ ᱞᱟᱹᱭᱟ ᱡᱩᱫᱤ, ᱦᱮᱸ᱾ ᱟᱹᱵᱤᱱ ᱱᱤᱛᱚᱜ ᱵᱤᱱ ᱛᱟᱨ ᱛᱟᱨᱟᱣ ᱩᱛᱟᱹᱨ᱾ ᱛᱟᱨ ᱛᱟᱨᱟᱜ ᱟᱹᱞᱤᱧ᱾ ᱚᱱᱟ ᱠᱷᱟᱹᱛᱤᱨ ᱵᱟᱹᱧ ᱞᱟᱹᱭᱟ᱾ ᱟᱹᱞᱤᱧ ᱫᱚ ᱪᱤᱞᱤ ᱦᱚᱸ ᱵᱟᱹᱞᱤᱧ ᱵᱚᱛᱚᱨ ᱟᱠᱚᱣᱟ, ᱡᱮ ᱟᱹᱞᱤᱧ ᱠᱷᱚᱱ ᱪᱮᱛᱟᱱ ᱠᱚ ᱜᱮᱞᱤᱧ ᱵᱚᱛᱚᱨ᱾ ᱮᱭ ᱵᱷᱮᱴᱨᱟ, ᱞᱟᱹᱭ ᱢᱮ, ᱪᱮᱫ ᱪᱤᱠᱟᱹ ᱞᱮᱱᱟ? ᱞᱟᱹᱭ ᱢᱮ, ᱡᱷᱚᱛᱚ ᱠᱟᱛᱷᱟ ᱞᱟᱹᱭ ᱢᱮ᱾ ᱢᱟᱥᱮ ᱵᱟᱹᱵᱩ, ᱞᱟᱹᱭ ᱜᱚᱫ ᱠᱟᱜ ᱢᱮ᱾ ᱚᱠᱟ ᱞᱮᱠᱟᱛᱮᱢ ᱱᱩᱭᱮᱢ ᱪᱚᱯᱚᱡ ᱦᱚᱪᱚ ᱠᱮᱫᱮᱭᱟ ᱟᱨ ᱚᱠᱟ ᱞᱮᱠᱟᱛᱮ ᱟᱢᱮᱢ ᱡᱟᱞ ᱠᱮᱫ ᱛᱟᱭᱟ, ᱡᱷᱚᱛᱚ ᱞᱟᱹᱭ ᱢᱮ᱾ ᱚ, ᱚᱱᱟ ᱡᱟᱞ ᱟᱨ ᱪᱚᱯᱚᱡᱟᱜ ᱤᱧ ᱞᱟᱹᱭᱟ ᱵᱟᱝ? ᱦᱳᱭ᱾ ᱦᱳᱭ ᱵᱟᱹᱵᱩ, ᱢᱟᱥᱮ ᱞᱟᱹᱭ ᱢᱮ᱾ ᱦᱳᱭ ᱫᱤᱫᱤ, ᱞᱟᱹᱭᱮᱫ ᱟᱹᱧ, ᱟᱸᱡᱚᱢ ᱵᱤᱱ, ᱦᱳᱭ᱾ ᱦᱮᱸ᱾ ᱢᱮᱨᱚᱢ ᱜᱩᱯᱤᱧ ᱪᱟᱞᱟᱣ ᱞᱮᱱᱟ᱾ ᱟᱫᱚ ᱠᱷᱩᱵ ᱡᱳᱨ ᱥᱟᱱᱟ ᱠᱤᱫᱤᱧᱟ, ᱦᱳᱭ, ᱡᱚᱢ᱾ ᱦᱳᱭ, ᱡᱚᱢ᱾ ᱦᱳᱭ, ᱟᱫᱚ ᱚᱱᱟ ᱠᱷᱟᱹᱛᱤᱨ ᱜᱮ ᱟᱫᱚ ᱱᱩᱭ ᱵᱟᱹᱦᱩ ᱴᱷᱮᱱᱮ ᱦᱮᱡ ᱮᱱᱟ, ᱵᱩᱰᱜᱩ᱾ ᱟᱪᱪᱷᱟ᱾ ᱵᱩᱡᱷᱟᱹᱣ? ᱦᱳᱭ, ᱩᱱᱤ ᱵᱟᱹᱦᱩ ᱴᱷᱮᱱᱮ ᱦᱮᱡ ᱮᱱᱟ, ᱟᱫᱚᱧ ᱢᱮᱛᱟᱭ ᱠᱟᱱᱟ, "ᱮᱢᱟᱹᱧ ᱢᱮᱥᱮ", ᱵᱟᱲᱟ ᱠᱮᱫ᱾ ᱪᱮᱫ ᱮ ᱮᱢᱟᱢᱮ? ᱚᱱᱟᱜᱮ, ᱡᱟᱞᱟᱜ᱾ ᱡᱟᱞᱟᱜ? ᱦᱳᱭ, ᱚᱱᱮ ᱰᱷᱚᱸᱜᱟ ᱞᱮᱠᱟᱱᱟᱜ᱾ ᱦᱳᱭ, ᱦᱳᱭ᱾ ᱰᱷᱚᱸᱜᱟ ᱞᱮᱠᱟᱱᱟᱜ ᱡᱟᱞᱟᱜ ᱪᱮᱫ ᱡᱤᱱᱤᱥ ᱚᱱᱟ ᱫᱚ? ᱢᱟᱱᱮ ᱱᱩᱭᱟᱜ ᱠᱟᱛᱷᱟ ᱚᱠᱟ ᱥᱮᱫ ᱪᱟᱞᱟᱜ ᱠᱟᱱᱟ ᱵᱤᱱ ᱴᱷᱤᱠᱟᱹ ᱫᱟᱲᱮᱭᱟᱜ ᱠᱟᱱᱟ ᱛᱚ? ᱱᱩᱭ ᱫᱚ ᱰᱷᱚᱸᱜᱟ ᱨᱮ ᱫᱮᱡ ᱥᱟᱱᱟᱭᱮ ᱠᱟᱱᱟ, ᱫᱚᱨᱭᱟ ᱨᱮ ᱰᱷᱚᱸᱜᱟ ᱪᱟᱹᱞᱩ ᱥᱟᱱᱟᱭᱮ ᱠᱟᱱᱟ, ᱦᱟᱱᱟ ᱠᱟᱛᱟ ᱱᱟᱣᱟ ᱠᱟᱛᱟ ᱪᱟᱞᱟᱜ ᱥᱟᱱᱟᱭᱮ ᱠᱟᱱᱟ ᱠᱳᱞᱠᱟᱛᱟ᱾ ᱯᱟᱹᱛᱭᱟᱹᱜ ᱢᱮ, ᱯᱟᱹᱛᱭᱟᱹᱜ ᱢᱮ᱾ ᱚᱱᱟ ᱠᱟᱛᱷᱟ ᱫᱚ ᱵᱟᱝ, ᱮ ᱫᱤᱫᱤ, ᱱᱩᱭ ᱫᱚ ᱮᱲᱮ ᱠᱟᱛᱷᱟ ᱞᱟᱹᱭᱟ᱾ ᱦᱳᱭ, ᱮᱲᱮ ᱠᱟᱛᱷᱟ᱾ ᱢᱟᱥᱮ, ᱦᱟᱯᱮ, ᱦᱟᱯᱮ, ᱟᱹᱵᱤᱱ ᱛᱷᱤᱨᱚᱜ ᱵᱤᱱ ᱵᱟᱹᱵᱩ, ᱢᱟ ᱟᱹᱵᱤᱱ ᱞᱟᱹᱭ ᱵᱤᱱ᱾ ᱟᱫᱚᱧ ᱢᱮᱛᱟᱭ ᱠᱟᱱᱟ, ᱦᱳᱭ, ᱦᱮᱸ᱾ ᱮᱢᱟᱹᱧ ᱞᱮᱠᱷᱟᱱ ᱜᱟᱱ ᱠᱚᱜᱼᱟ, ᱟᱫᱚ ᱞᱟᱹᱭ ᱤᱧ ᱫᱚ ᱤᱱᱠᱟᱹ ᱛᱮᱫᱚ ᱵᱟᱹᱧ ᱮᱢᱚᱜᱼᱟᱹᱧ᱾ ᱟᱪᱪᱷᱟ᱾ ᱤᱧ ᱦᱚᱸᱢ ᱪᱚᱯᱚᱡ ᱦᱚᱪᱚᱣᱟᱹᱧ ᱠᱷᱟᱱ ᱫᱚ ᱚᱱᱟ ᱫᱚᱧ ᱮᱢᱚᱜ ᱟᱹᱧ᱾ ᱟᱢ ᱫᱚᱢ ᱵᱮᱯᱟᱨᱮᱜᱼᱟ ᱵᱟ? ᱵᱮᱯᱟᱨᱮᱜᱼᱟᱢ? ᱵᱮᱯᱟᱨᱮᱜᱼᱟ ᱪᱮᱫ ᱵᱟᱝ? ᱟᱫᱚ ᱪᱮᱫ ᱵᱤᱱ ᱵᱚᱫᱚᱞ ᱠᱮᱜᱼᱟ, ᱪᱮᱫ ᱵᱤᱱ ᱵᱮᱯᱟᱨ ᱠᱮᱜᱼᱟ, ᱚᱠᱟ ᱞᱮᱠᱟ ᱪᱮᱫ ᱵᱤᱱ ᱪᱤᱠᱟᱹ ᱠᱮᱜᱼᱟ, ᱵᱩᱴᱟᱹ ᱥᱟᱺᱦᱤᱡ ᱞᱟᱹᱭ ᱵᱤᱱ᱾ ᱦᱳᱭ ᱵᱟᱹᱵᱩ, ᱵᱩᱴᱟᱹ ᱥᱟᱺᱦᱤᱡ ᱞᱟᱹᱭ ᱵᱤᱱ, ᱵᱟᱝ ᱵᱩᱡᱷᱟᱹᱜ ᱠᱟᱱᱟ᱾ ᱦᱮᱸ᱾ ᱟᱫᱚ ᱢᱮᱛᱟᱭ ᱠᱟᱹᱱᱟᱹᱧ, ᱢᱚᱪᱟ ᱠᱚ ᱥᱤᱲᱤ ᱥᱤᱲᱤᱧ ᱵᱩᱡᱷᱟᱹᱣᱮᱜᱼᱟ, ᱦᱮᱸ᱾ ᱚᱠᱟ ᱚᱱᱮ ᱯᱟᱲᱟᱜ ᱠᱟᱛᱮᱢ ᱛᱟᱥᱮ ᱞᱮᱫ ᱛᱟᱢ ᱫᱚ, ᱚᱱᱟᱜᱮ, ᱵᱩᱡᱷᱟᱹᱣ᱾ ᱯᱟᱲᱟᱜ ᱠᱟᱛᱮ, ᱚ ᱦᱚ, ᱟᱹᱢᱥᱤ ᱠᱟᱛᱷᱟᱢ ᱞᱟᱹᱭᱟ? ᱦᱳᱭ, ᱟᱹᱢᱥᱤ, ᱚᱱᱟ, ᱟᱫᱚ ᱚᱱᱟᱜᱮ ᱥᱤᱫᱷᱟᱹ ᱢᱟᱲᱟᱝ ᱠᱷᱚᱡ ᱞᱟᱹᱭ ᱞᱮᱠᱷᱟᱱ ᱵᱟᱝ ᱜᱟᱱ ᱠᱚᱜᱼᱟ ᱟᱹᱢᱥᱤ? ᱟᱫᱚ ᱤᱧ ᱫᱚ ᱡᱷᱚᱛᱚ ᱢᱟᱱᱮ ᱵᱩᱡᱷᱟᱹᱣ ᱦᱚᱪᱚ ᱯᱮ ᱠᱷᱟᱹᱛᱤᱨ ᱜᱮ ᱟᱫᱚ ᱢᱟᱲᱟᱝ ᱠᱷᱚᱱᱤᱧ ᱞᱟᱹᱭ ᱟᱯᱮ ᱠᱟᱱ ᱫᱚ, ᱮᱛᱚᱦᱚᱵ ᱠᱷᱚᱱ᱾ ᱟᱪᱪᱷᱟ, ᱟᱪᱪᱷᱟ, ᱟᱪᱪᱷᱟ᱾ ᱦᱚᱸ᱾ ᱚᱱᱟ ᱪᱟᱵᱟᱭᱮᱱᱟ, ᱟᱢ ᱟᱹᱢᱥᱤ, ᱦᱮᱸ? ᱟᱫᱚ ᱮᱢᱟᱜ ᱢᱮᱭᱟ? ᱚ, ᱮᱢᱟᱫᱤᱧ ᱛᱮ ᱟᱫᱚ ᱡᱟᱞ ᱡᱟᱞ ᱛᱮ ᱚᱲᱟᱜ ᱥᱮᱱᱤᱧ ᱪᱟᱞᱟᱜ ᱠᱟᱱ ᱛᱟᱦᱮᱸᱫ᱾ ᱟᱢ ᱪᱤᱠᱟᱹᱛᱮ ᱪᱚᱯᱚᱡᱟᱜ ᱮᱢ ᱧᱟᱢ ᱠᱮᱜᱼᱟ? ᱟᱡ ᱮ ᱮᱢᱟᱫᱤᱧ ᱫᱚ᱾ ᱦᱳᱭ, ᱤᱧᱤᱧ ᱮᱢ ᱠᱟᱣᱫᱮ᱾ ᱟᱢ ᱪᱮᱫ ᱮᱢ ᱮᱢᱟᱫ ᱫᱮᱭᱟ? ᱪᱮᱫ ᱪᱚᱯᱚᱡᱟᱜ ᱵᱟᱹᱵᱩ? ᱞᱚᱞᱤᱯᱚᱯ᱾ ᱟᱫᱚ ᱵᱟᱠᱷᱟᱱ ᱚᱱᱟ ᱡᱩᱫᱤ ᱵᱟᱹᱧ ᱮᱢᱟᱭᱟ, ᱢᱤᱛᱟᱹᱧ ᱠᱟᱱᱟ, ᱟᱢ ᱦᱚᱸ ᱟᱢ ᱦᱚᱸ ᱵᱟᱹᱧ ᱮᱢᱟᱢᱟ᱾ ᱟᱫᱚᱧ ᱵᱚᱫᱚᱞ ᱠᱮᱫ ᱛᱟᱹᱞᱤᱧᱟ᱾ ᱟᱪᱪᱷᱟ, ᱟᱪᱪᱷᱟ, ᱠᱟᱛᱷᱟᱧ ᱵᱩᱡᱷᱟᱹᱣ ᱠᱮᱜᱼᱟ᱾ ᱟᱢ ᱢᱚᱪᱟ ᱥᱤᱨᱤᱞ ᱜᱮᱢ ᱵᱩᱡᱷᱟᱹᱣ ᱠᱮᱫ ᱛᱮ ᱱᱩᱭ ᱴᱷᱮᱱᱮᱢ ᱪᱟᱞᱟᱣᱱᱟ, ᱢᱮᱱᱠᱷᱟᱱ, "ᱮ ᱦᱤᱞᱤ, ᱫᱮ ᱟᱹᱢᱥᱤ ᱤᱢᱟᱹᱧ ᱢᱮ", ᱵᱟᱝ? ᱦᱳᱭ, ᱦᱳᱭ᱾ ᱟᱨ ᱱᱩᱭ ᱵᱟᱭ ᱮᱢᱟᱜ ᱢᱮᱭᱟ, ᱵᱟᱝ? ᱦᱚᱸ, ᱟᱞᱮ ᱤᱧ ᱫᱚ ᱦᱟᱱᱟ ᱪᱚᱯᱚᱡᱟᱜ ᱵᱟᱠᱷᱟᱱ ᱵᱟᱹᱧ ᱮᱢᱚᱜᱼᱟ᱾ ᱚ ᱦᱚᱸ᱾ ᱟᱢ ᱦᱚᱸ ᱩᱱᱟᱹᱜ ᱢᱟᱨᱟᱝ ᱥᱤᱡᱤᱱ ᱪᱟᱞᱟᱣᱮᱱᱟ, ᱟᱢ ᱵᱟᱹᱦᱩ ᱛᱟᱢ ᱵᱟᱢ ᱟᱹᱢᱥᱤ ᱦᱚᱪᱚ ᱞᱮᱫᱮ? ᱦᱳᱭ, ᱟᱵᱮ ᱫᱮᱵᱮ, ᱩᱞ ᱫᱟᱨᱮ ᱵᱟᱹᱱᱩᱜᱼᱟ ᱥᱮ, ᱩᱞ ᱵᱟᱝ ᱧᱟᱢᱚᱜ ᱠᱟᱱᱟ, ᱦᱮᱸ? ᱟᱫᱚ ᱱᱩᱭ ᱢᱟ ᱟᱹᱢᱥᱤ ᱢᱟ ᱟᱹᱢᱥᱤ, ᱚᱱᱟ ᱥᱮᱭᱟ ᱥᱮᱭᱟ ᱛᱤᱱ ᱡᱚᱦᱚᱜ ᱞᱚᱫᱜᱚ ᱞᱚᱯᱚᱨ ᱵᱤᱞᱤ ᱠᱚᱜᱼᱟ ᱩᱱ ᱡᱚᱦᱚᱜ᱾ ᱢᱟᱱᱮ ᱢᱚᱪᱟ ᱨᱮ ᱮᱢ ᱵᱟᱲᱟ ᱛᱮᱜᱮ ᱞᱮ ᱪᱟᱵᱟᱜᱼᱟ ᱦᱟᱱᱛᱮ ᱱᱟᱛᱮ᱾ ᱚᱱᱟᱜᱤᱧ ᱢᱮᱛᱟᱭ ᱠᱟᱱ, ᱱᱚᱣᱟ ᱫᱚ ᱦᱚᱲ ᱫᱚ ᱵᱟᱠᱚ ᱡᱚᱢᱟ, ᱱᱚᱝᱠᱟᱱᱟᱜ ᱫᱚ ᱢᱮᱨᱚᱢ ᱜᱮᱠᱚ ᱡᱟᱞ ᱛᱟᱢᱟ ᱟᱨ ᱵᱟᱠᱷᱟᱱ ᱪᱮᱫ ᱛᱮᱫ ᱦᱚᱸ ᱵᱟᱝ᱾ ᱱᱚᱝᱠᱟᱱ ᱠᱚ ᱫᱚ ᱚᱲᱟᱜ ᱨᱮ ᱫᱚᱦᱚ ᱦᱚᱸ ᱵᱟᱝᱟ, ᱱᱩᱠᱩ ᱫᱚ ᱞᱟᱜᱟ ᱩᱰᱩᱠ ᱫᱚᱨᱠᱟᱨ᱾ ᱦᱚᱸ᱾ ᱟᱨ ᱱᱚᱜᱼᱚ ᱱᱚᱝᱠᱟ ᱦᱚᱲᱟᱜ ᱤᱧ ᱫᱟᱞᱮᱫ ᱛᱮᱢᱟ ᱠᱚ ᱨᱟᱹᱜᱤᱜ ᱠᱟᱱ᱾ ᱪᱮᱫ ᱮᱢ ᱠᱚᱭᱚᱜ ᱤᱧ ᱠᱟᱱᱟ? ᱧᱮᱞᱟᱢ, ᱧᱮᱞᱟᱢ, ᱧᱮᱞᱟᱢ ᱥᱮ᱾ ᱟᱢ ᱦᱚᱸ ᱱᱚᱣᱟ ᱟᱧᱪᱟᱨᱮᱢ ᱧᱮᱞᱟ, ᱚᱱᱟᱛᱮ ᱯᱟᱹᱥᱤ ᱜᱚᱡ ᱢᱮᱭᱟ ᱵᱟᱲᱟᱭᱟᱢ? ᱱᱚᱜᱼᱚᱭ, ᱱᱚᱜᱼᱚᱭ, ᱱᱚᱜᱼᱚᱭ ᱛᱮ, ᱱᱚᱜᱼᱚᱭ᱾ ᱮ ᱵᱟᱹᱵᱩ, ᱚᱱᱟ ᱨᱮᱫᱚ ᱦᱚᱲ ᱜᱩᱨᱤᱡ ᱠᱚᱜᱮ ᱞᱮᱵᱮᱫ ᱠᱟᱜ ᱥᱮ᱾ ᱦᱚᱲ ᱜᱩᱨᱤᱡ ᱠᱚᱫᱚ ᱵᱟᱹᱱᱩᱜᱼᱟ, ᱥᱟᱯᱷᱟ ᱠᱟᱛᱮ ᱤᱧ ᱟᱹᱜᱩ ᱠᱟᱜᱼᱟ᱾ ᱮ ᱜᱩᱲᱫᱚ, ᱦᱮᱸ? ᱪᱮᱫ ᱤᱧ ᱵᱟᱹᱦᱩ ᱧᱮᱞ ᱥᱚᱸᱜᱮ ᱜᱮ ᱦᱮᱱᱟ ᱠᱷᱚᱱᱮᱢ ᱨᱟᱹᱜᱤᱜ ᱠᱟᱱᱟ, ᱢᱟᱱᱮ ᱪᱮᱫ ᱪᱤᱠᱟᱹ ᱠᱟᱱᱟ? ᱤᱧ ᱪᱮᱫ ᱪᱤᱠᱟᱹ ᱠᱟᱱᱟ? ᱱᱩᱭ ᱫᱚ ᱰᱟᱹᱦᱲᱤ ᱵᱟᱲᱟᱭᱟᱭ᱾ ᱰᱟᱹᱦᱲᱤ ᱵᱟᱲᱟᱭᱟ? ᱦᱩᱸ, ᱚᱱᱟ ᱠᱷᱟᱹᱛᱤᱨ ᱤᱧ ᱨᱟᱹᱜᱤᱭᱟᱭ ᱠᱟᱱᱟ᱾ ᱱᱩᱭ ᱫᱚ ᱚᱡᱷᱟ ᱮ ᱵᱟᱲᱟᱭᱟ, ᱚᱱᱟ ᱠᱷᱟᱹᱛᱤᱨ ᱤᱧ ᱨᱟᱹᱜᱤᱭᱟᱭ ᱠᱟᱱᱟ᱾ ᱩᱱᱟᱹᱜ ᱯᱮ ᱠᱷᱟᱹᱯᱟᱹᱨᱤ ᱠᱟᱱ ᱠᱷᱟᱱ, ᱟᱯᱮ ᱫᱚ ᱤᱧ ᱫᱚ ᱵᱟᱹᱧ ᱵᱤᱪᱟᱹᱨ ᱠᱟᱜ ᱛᱟᱯᱮᱭᱟ᱾ ᱡᱩᱫᱤᱧ ᱵᱤᱪᱟᱹᱨ ᱛᱟᱯᱮᱭᱟ, 500 ᱟᱛᱮ ᱮᱢᱟᱹᱧ ᱯᱮ ᱞᱚᱜᱚᱱ᱾ 500 ᱟᱛᱮ? ᱦᱳᱭ᱾ ᱦᱮᱸ? ᱦᱳᱭ᱾ ᱟᱞᱮ ᱞᱮ ᱪᱟᱞᱟᱣ ᱞᱮᱱᱟ ᱢᱟᱹᱡᱷᱤ ᱦᱟᱲᱟᱢ ᱴᱷᱮᱱ᱾ ᱩᱱᱤ ᱵᱷᱮᱡᱟ ᱠᱮᱫ ᱞᱮᱭᱟ, ᱵᱟᱭ ᱵᱤᱪᱟᱹᱨ ᱫᱟᱲᱮᱭᱟᱜ ᱛᱮ᱾ ᱣᱟᱨᱰ ᱢᱮᱢᱵᱚᱨ ᱴᱷᱮᱱ᱾ ᱟᱪᱪᱷᱟ᱾ ᱣᱟᱨᱰ ᱢᱮᱢᱵᱚᱨ ᱮ ᱞᱟᱹᱭᱮᱜᱼᱟ, "ᱥᱚᱨᱯᱚᱸᱪ ᱴᱷᱮᱱ ᱥᱮᱱᱚᱜ ᱯᱮ", ᱤᱱᱟᱹ ᱯᱚᱨᱮ ᱥᱚᱨᱯᱚᱸᱪ ᱫᱤᱫᱤ ᱟᱹᱵᱤᱱ ᱴᱷᱮᱱ ᱞᱮ ᱦᱮᱡ ᱟᱠᱟᱱᱟ᱾ ᱵᱤᱪᱟᱹᱨ ᱛᱟᱯᱮᱭᱟ, ᱪᱮᱫ ᱥᱚᱢᱟᱫᱷᱟᱱ ᱛᱟᱯᱮᱭᱟᱹᱧ, 500 ᱠᱟᱛᱮ ᱮᱢᱟᱹᱧ ᱯᱮ, ᱤᱱᱟᱹ ᱯᱚᱨᱮᱧ ᱥᱚᱢᱟᱫᱷᱟᱱ ᱛᱟᱯᱮᱭᱟ᱾ ᱢᱟᱲᱟᱝ 500᱾ ᱦᱳᱭ᱾ ᱤᱧ ᱫᱚ ᱯᱩᱭᱥᱟᱹ ᱯᱚᱛᱨᱚ ᱵᱟᱹᱧ ᱮᱢᱟ, ᱪᱮᱫ ᱠᱷᱟᱹᱛᱤᱨ ᱡᱟᱞ ᱠᱟᱛᱷᱟ ᱤᱧ ᱵᱟᱹᱦᱩᱭ ᱢᱮᱛᱟᱹᱧᱟ, ᱫᱤᱱ ᱥᱟᱨᱟ ᱚᱲᱟᱜ ᱨᱮᱜᱮ ᱦᱚᱞᱟ ᱠᱷᱚᱱ ᱡᱟᱞ ᱠᱮᱜᱼᱟᱢ, ᱛᱚᱜᱚᱡ ᱠᱮᱜᱼᱟᱢ, ᱟᱢ ᱜᱮ ᱮᱢ ᱢᱮ, ᱚᱱᱟᱢ ᱜᱷᱮᱴ ᱟᱠᱟᱫ ᱫᱚ ᱮᱢ ᱛᱟᱢ᱾ ᱟᱢ ᱦᱚᱸ ᱯᱩᱭᱥᱟᱹ ᱮᱢ ᱢᱮ᱾ ᱤᱧ ᱫᱚ ᱪᱮᱫᱟᱜ ᱤᱧ ᱮᱢᱟ? ᱟᱢ ᱜᱮ ᱫᱤᱱ ᱥᱟᱨᱟ ᱢᱮᱛᱟᱹᱧ ᱠᱟᱱ ᱫᱚ, ᱪᱮᱫ ᱠᱷᱟᱹᱛᱤᱨᱮᱢ ᱪᱚᱯᱚᱡ ᱠᱮᱫ ᱛᱟᱭᱟ, ᱪᱮᱫ ᱠᱷᱟᱹᱛᱤᱨ? ᱮᱢ ᱢᱮ, ᱟᱢ ᱜᱮ ᱫᱤᱱ ᱥᱟᱨᱟ ᱡᱟᱞᱮᱫ ᱛᱟᱭ ᱫᱚ, ᱟᱢ ᱜᱮ ᱮᱢ ᱢᱮ ᱯᱩᱭᱥᱟᱹ᱾ ᱤᱧ ᱫᱚ ᱚᱠᱟᱨᱮ ᱡᱟᱞ ᱛᱮᱜᱮ ᱯᱩᱭᱥᱟᱹ ᱵᱟᱝ ᱪᱟᱵᱟᱜᱼᱟ? ᱦᱳᱭ, ᱡᱟᱞ ᱛᱮᱜᱮ ᱯᱩᱭᱥᱟᱹ ᱵᱟᱝ ᱪᱟᱵᱟᱜᱼᱟ᱾ ᱟᱢ ᱮᱢ ᱢᱮ᱾ ᱟᱢ ᱮᱢ ᱢᱮ ᱯᱩᱭᱥᱟᱹ᱾ ᱛᱷᱤᱨᱚᱜ ᱯᱮ᱾ ᱟᱨᱚ ᱯᱮ ᱠᱷᱟᱹᱯᱟᱹᱨᱤ ᱡᱩᱫᱤ, ᱟᱨᱚ 500 ᱴᱟᱠᱟᱧ ᱰᱷᱮᱨ ᱠᱚ ᱛᱟᱯᱮᱭᱟ᱾ 1000? 1000᱾ ᱥᱟᱸᱜᱮ ᱥᱟᱝ ᱰᱷᱮᱨ᱾ ᱥᱟᱸᱜᱮ ᱥᱟᱝ᱾ ᱟᱨᱚ ᱯᱮ ᱠᱷᱟᱹᱯᱟᱹᱨᱤ ᱡᱩᱫᱤ, ᱟᱨᱦᱚᱸ 2000 ᱜᱚᱫ ᱛᱟᱯᱮᱭᱟᱹᱧ, ᱵᱩᱡᱷᱟᱹᱣ ᱠᱮᱜᱼᱟ ᱯᱮ? ᱢᱟᱱᱮ ᱢᱤᱫ ᱦᱚᱲᱟᱜ 2000? ᱦᱮᱸ, ᱚᱱᱟ ᱯᱩᱭᱥᱟᱹ ᱮᱢᱟᱹᱧ ᱯᱮ, ᱤᱱᱟᱹ ᱯᱚᱨᱮᱧ ᱵᱤᱪᱟᱹᱨ ᱛᱟᱯᱮᱭᱟ, ᱤᱱᱟᱹ ᱯᱚᱨᱮ ᱚᱲᱟᱜ ᱩᱴᱷᱟᱹᱜ ᱯᱮ᱾ ᱱᱚᱰᱮ ᱤᱧ ᱥᱚᱢᱟᱫᱷᱟᱱ ᱛᱟᱯᱮᱭᱟ ᱥᱮ ᱟᱯᱮ ᱜᱮ ᱱᱚᱝᱠᱟ ᱠᱟᱹᱭᱡᱟᱹ ᱯᱮ ᱞᱟᱜᱟᱣ ᱠᱟᱜᱼᱟ? ᱮ ᱫᱤᱫᱤ, ᱤᱧ ᱫᱚ ᱵᱟᱹᱭ ᱵᱟᱹᱭ ᱜᱤᱧ ᱨᱚᱲᱟ ᱠᱟᱹᱧ, ᱱᱩᱭᱟᱜ ᱜᱮ 1000 ᱠᱟᱜ ᱛᱟᱢ᱾ ᱩᱱᱤ ᱫᱚ ᱟᱢᱤᱡ ᱵᱟᱹᱦᱩ ᱜᱮ ᱠᱟᱱ ᱫᱚ, ᱩᱱᱤᱭᱟᱜ ᱯᱩᱭᱥᱟᱹ ᱪᱟᱞᱟᱜ, ᱟᱢᱟᱜ ᱫᱚ ᱪᱮᱫ ᱵᱟᱝ ᱪᱟᱞᱟᱜ? ᱦᱮᱸ? ᱟᱢ ᱦᱚᱸ ᱱᱩᱭᱟᱜ ᱯᱩᱭᱥᱟᱹ ᱪᱟᱞᱟᱜ ᱛᱮ ᱟᱢᱟᱜ ᱫᱚ ᱵᱟᱝ ᱪᱟᱞᱟᱜ ᱛᱟᱢᱟ? ᱵᱟᱝ᱾ ᱛᱚᱵᱮ ᱪᱮᱫ ᱪᱤᱠᱟᱹ ᱦᱩᱭᱩᱜᱼᱟ ᱱᱤᱛᱚᱜ? ᱟᱯᱮᱧ ᱢᱮᱛᱟ ᱯᱮ ᱠᱟᱱᱟ, ᱟᱯᱮ ᱟᱯᱮ ᱡᱮ ᱡᱟᱦᱟᱨ ᱵᱟᱹᱦᱩ ᱠᱚ ᱤᱫᱤ ᱠᱟᱛᱮ ᱥᱩᱠ ᱛᱮᱜᱮ ᱥᱚᱝᱥᱟᱨ ᱯᱮ, ᱱᱚᱝᱠᱟ ᱛᱟᱯᱟᱢ ᱠᱷᱟᱹᱯᱟᱹᱨᱤ ᱫᱚ ᱵᱟᱝ ᱴᱷᱤᱠᱟ᱾ ᱚᱱᱟ ᱩᱞ ᱡᱚᱢ ᱥᱟᱱᱟ ᱠᱮᱫᱮ, ᱩᱞ ᱫᱚ ᱡᱚᱢ ᱥᱟᱱᱟ ᱜᱮᱭᱟ, ᱟᱫᱚ ᱵᱟᱢ ᱟᱢᱥᱤ ᱞᱮᱜᱼᱟ ᱟᱢ ᱢᱟ᱾ ᱩᱱᱤ ᱡᱚᱢ ᱥᱟᱱᱟ ᱠᱮᱫᱮᱭᱟ, ᱥᱤᱨᱤᱲ ᱢᱚᱪᱟᱭ ᱵᱩᱡᱷᱟᱹᱣ ᱠᱮᱫ ᱛᱮ ᱡᱚᱢ ᱠᱮᱜᱼᱟᱭ᱾ ᱱᱩᱭ ᱪᱚᱠᱞᱮᱴ ᱵᱟᱢ ᱟᱹᱜᱩᱣᱟᱭᱟ, ᱚᱱᱟ ᱪᱚᱯᱚᱡ ᱪᱚᱠᱞᱮᱴ, ᱩᱱᱤ ᱪᱚᱯᱚᱡ ᱪᱚᱠᱞᱮᱴ ᱡᱚᱢ ᱥᱟᱱᱟ ᱠᱮᱫᱮᱭᱟ, ᱩᱱᱠᱤᱱ ᱠᱤᱱ ᱵᱚᱫᱚᱞ ᱠᱮᱜᱼᱟ᱾ ᱚᱱᱟ ᱨᱮᱫᱚ ᱪᱮᱫ ᱠᱷᱟᱹᱯᱟᱹᱨᱤ ᱛᱟᱯᱮ ᱵᱟᱹᱵᱩ? ᱵᱩᱡᱷᱟᱹᱣ ᱧᱟᱢ ᱠᱮᱫᱟᱹᱧ᱾ ᱮ ᱜᱚ, ᱛᱮᱦᱮᱧ ᱠᱷᱚᱡ ᱫᱚᱧ ᱟᱹᱜᱩᱣᱟᱢᱟ, ᱦᱳᱭ᱾ ᱦᱳᱭ, ᱟᱹᱜᱩᱣᱟᱹᱧ ᱢᱮ᱾ ᱛᱮᱦᱮᱧ ᱠᱷᱚᱡ ᱫᱚᱧ ᱟᱹᱜᱩᱣᱟᱢᱟ, ᱟᱫᱚ ᱟᱫᱚ ᱩᱱᱟᱹᱜ ᱥᱮᱨᱢᱟ ᱵᱟᱯᱞᱟ ᱠᱟᱛᱮ ᱵᱤᱱ ᱦᱩᱭᱮᱱᱟ, ᱱᱩᱭ ᱫᱚ ᱪᱚᱯᱚᱡ ᱪᱚᱠᱞᱮᱴ ᱪᱮᱫ ᱠᱷᱟᱹᱛᱤᱨ ᱵᱟᱢ ᱟᱹᱜᱩᱣᱟᱭᱟ? ᱟᱫᱚ ᱵᱟᱹᱧ ᱵᱟᱲᱟᱭ ᱛᱟᱦᱮᱸᱜᱼᱟ ᱡᱚᱢ ᱥᱟᱱᱟᱭᱟ ᱢᱮᱱᱛᱮ᱾ ᱵᱩᱡᱷᱟᱹᱣ ᱫᱤᱫᱤ? ᱦᱮᱸ᱾ ᱟᱹᱞᱤᱧ ᱢᱟᱱᱮ ᱪᱮᱫ ᱞᱤᱧ ᱞᱟᱹᱭᱟ? ᱟᱹᱵᱤᱱ ᱫᱚ ᱪᱮᱫ ᱠᱷᱟᱹᱛᱤᱨ ᱟᱹᱵᱤᱱ ᱵᱷᱮᱴᱨᱟ ᱛᱮᱞᱤᱧ ᱫᱚ, ᱦᱮᱸ, ᱢᱟᱱᱮ ᱜᱤᱫᱽᱨᱟᱹ ᱠᱷᱚᱡ ᱞᱤᱧ ᱡᱚᱴᱟᱜ ᱜᱮ ᱛᱟᱦᱮᱸᱜᱼᱟ, ᱵᱩᱡᱷᱟᱹᱣ? ᱟᱪᱪᱷᱟ᱾ ᱩᱱᱤ ᱥᱟᱞᱟᱜ ᱮᱢ ᱛᱟᱯᱟᱢ ᱠᱷᱟᱹᱯᱟᱹᱨᱤᱜᱼᱟ, ᱟᱡ ᱵᱟᱹᱦᱩ ᱥᱟᱞᱟᱜ ᱫᱚ ᱪᱮᱫ ᱠᱷᱟᱹᱛᱤᱨᱮᱢ ᱛᱟᱯᱟᱢ ᱠᱟᱱᱟ ᱟᱢ? ᱢᱟᱱᱮ ᱚᱱᱟ ᱫᱚ ᱠᱟᱛᱷᱟ ᱫᱚ ᱵᱟᱝᱟ, ᱟᱹᱞᱤᱧ ᱞᱤᱧ ᱡᱚᱴᱟᱜ ᱛᱟᱦᱮᱸᱜᱼᱟ᱾ ᱦᱮᱸ᱾ ᱟᱨ ᱤᱧ ᱥᱮᱛᱟᱜ ᱵᱮᱲᱟᱧ ᱦᱩᱭ ᱟᱠᱟᱱᱟ 10ᱴᱟ ᱡᱚᱠᱷᱟᱡ᱾ ᱦᱮᱸ᱾ ᱱᱩᱭ 10ᱴᱟ ᱡᱚᱠᱷᱟᱡ ᱜᱮ ᱱᱩᱭ ᱦᱚᱸᱭ ᱦᱩᱭ ᱟᱠᱟᱱᱟ, ᱵᱩᱡᱷᱟᱹᱣ? ᱥᱚᱢᱟᱱ ᱜᱮᱭᱟᱞᱤᱧ, ᱦᱳᱭ, ᱵᱩᱡᱷᱟᱹᱣ? ᱦᱮᱸ᱾ ᱟᱫᱚ ᱩᱱᱟᱹᱜ ᱞᱤᱧ ᱡᱚᱴᱟᱜ ᱛᱟᱦᱮᱸᱜᱼᱟ, ᱱᱩᱜᱼᱩ ᱱᱩᱭ ᱦᱮᱡ ᱮᱱ ᱯᱚᱨᱮ ᱟᱡᱟᱜ ᱡᱤᱵᱚᱱ ᱨᱮ ᱢᱤᱫ ᱫᱤᱱ ᱦᱚᱸ ᱵᱟᱭ ᱡᱚᱴᱟᱣ ᱦᱚᱪᱚ ᱟᱫᱮᱭᱟ ᱤᱧ ᱥᱟᱞᱟᱜ᱾ ᱦᱳᱭ ᱯᱟᱨᱟ᱾ ᱟᱫᱚ ᱤᱧ ᱡᱟᱶᱟᱭ ᱠᱟᱹᱱᱟᱹᱧ, ᱤᱧᱤᱧ ᱡᱚᱴᱟᱣ ᱦᱚᱪᱚᱭ ᱵᱟᱹᱧ ᱡᱚᱴᱟᱣ ᱦᱚᱪᱚᱭ, ᱟᱢᱟᱜ ᱫᱚ ᱪᱮᱫ ᱪᱟᱞᱟᱜ ᱠᱟᱱ ᱛᱟᱢᱟ? ᱵᱩᱡᱷᱟᱹᱣᱟ ᱥᱮ ᱵᱟᱝ? ᱚᱱᱮ ᱚᱱᱟ ᱠᱷᱟᱹᱛᱤᱨ ᱜᱮ ᱱᱚᱰᱮ ᱜᱮ ᱛᱟᱲᱟ ᱥᱩᱨ ᱜᱚᱫᱚᱜ ᱠᱟᱱᱟᱭ ᱟᱨᱦᱚᱸ ᱪᱚᱯᱚᱞ ᱥᱟᱵ ᱠᱟᱛᱮ᱾ ᱮ, 5000 ᱤᱧ ᱰᱷᱮᱨᱟ᱾ ᱮ ᱵᱟᱵᱩ, ᱧᱮᱞᱟᱢ᱾ ᱦᱮᱸ? 5000 ᱤᱧ ᱰᱷᱮᱨᱟ᱾ ᱢᱟᱱᱟ ᱠᱤᱱ᱾ ᱡᱩᱫᱤ ᱵᱟᱯᱮ ᱟᱸᱡᱚᱢᱟ, ᱛᱚᱵᱮ ᱫᱚ ᱟᱨᱦᱚᱸ ᱤᱧ ᱠᱷᱚᱱ ᱢᱟᱨᱟᱝᱤᱡ ᱥᱟᱨ ᱴᱷᱮᱱᱤᱧ ᱤᱫᱤ ᱯᱮᱭᱟ ᱵᱤᱪᱟᱹᱨ᱾ ᱩᱱᱤ ᱟᱨᱦᱚᱸ ᱰᱷᱮᱨ ᱯᱩᱭᱥᱟᱹ ᱡᱩᱨᱤᱢᱟᱱᱟ ᱯᱮᱭᱟ᱾ ᱚᱠᱟ ᱞᱮᱠᱟ ᱢᱚᱱᱮ ᱜᱮ ᱴᱟᱰᱮ ᱥᱩᱨ ᱜᱚᱫᱚᱜ ᱠᱟᱱᱟᱭ ᱠᱚ ᱚᱱᱟ ᱫᱚ? ᱴᱟᱰᱮ ᱥᱩᱨ, ᱴᱟᱰᱮ ᱥᱩᱨ, ᱪᱟᱞᱟᱜ ᱢᱮ ᱫᱩ᱾ ᱟᱢ ᱞᱮᱠᱟᱱ ᱠᱩᱲᱤ ᱫᱚ ᱟᱹᱰᱤ ᱜᱟᱱᱤᱧ ᱧᱮᱞ ᱠᱟᱜ ᱠᱚᱣᱟ᱾ ᱟᱢ ᱞᱮᱠᱟᱱ ᱠᱚᱲᱟ ᱦᱚᱸ ᱟᱹᱰᱤ ᱜᱟᱱᱤᱧ ᱧᱮᱞ ᱟᱠᱟᱫ ᱠᱚᱣᱟ᱾ ᱟᱢ ᱠᱷᱟᱹᱛᱤᱨ ᱤᱧᱟᱹᱜ ᱡᱤᱵᱚᱱ ᱵᱚᱨᱵᱟᱫ ᱟᱠᱟᱱᱟ᱾ ᱟᱢ ᱠᱷᱟᱹᱛᱤᱨ ᱤᱧᱟᱹᱜ ᱡᱤᱵᱚᱱ ᱵᱚᱨᱵᱟᱫ ᱟᱠᱟᱱᱟ, ᱦᱮᱞᱟ᱾ ᱟᱢ ᱮᱠᱞᱟ ᱥᱟᱫᱷᱩ ᱫᱚ ᱟᱞᱚᱢ ᱞᱟᱹᱭ ᱜᱚᱫᱚᱜᱼᱟ᱾ ᱮ ᱵᱟᱹᱵᱩ, ᱟᱸᱡᱚᱢ ᱵᱤᱱ, ᱪᱮᱫ ᱠᱷᱟᱹᱛᱤᱨ ᱡᱤᱵᱚᱱ ᱟᱹᱵᱤᱱᱟᱜ ᱵᱚᱨᱵᱟᱫ ᱮᱱᱟ? ᱱᱩᱭ ᱢᱟ ᱱᱩᱭᱤᱡ ᱵᱟᱹᱦᱩ ᱠᱟᱱᱟᱭ, ᱟᱢᱤᱡ ᱵᱟᱹᱦᱩ ᱢᱟ ᱱᱩᱭ᱾ ᱱᱩᱭ ᱫᱚ ᱰᱟᱺᱜᱩᱣᱟᱹ ᱨᱮ ᱤᱧ ᱥᱟᱞᱟᱜ ᱮ ᱫᱩᱞᱟᱹᱲᱮᱫ ᱛᱟᱦᱮᱸᱫ᱾ ᱢᱟᱱᱮ ᱰᱟᱺᱜᱩᱣᱟᱹ ᱨᱮ ᱟᱢ ᱱᱩᱭ ᱥᱟᱞᱟᱜ ᱮᱢ ᱫᱩᱞᱟᱹᱲ ᱞᱮᱜᱼᱟ? ᱟᱢ ᱱᱩᱭ ᱥᱟᱞᱟᱜ ᱮᱢ ᱫᱩᱞᱟᱹᱲ ᱦᱳᱭ, ᱚᱱᱮ ᱡᱮ ᱵᱟᱹᱧ ᱤᱫᱤ ᱢᱮ ᱛᱟᱦᱮᱸᱜᱼᱟ ᱢᱤᱫᱴᱟᱝ ᱠᱩᱲᱤ ᱥᱟᱞᱟᱜ ᱧᱮᱯᱮᱞᱚᱜ᱾ ᱦᱚᱸ᱾ ᱟᱫᱚ ᱱᱩᱭ ᱥᱟᱞᱟᱜ ᱤᱧ ᱪᱟᱞᱟᱜ ᱛᱟᱦᱮᱸᱜᱼᱟ᱾ ᱱᱩᱭ ᱴᱷᱮᱱ ᱟᱢ ᱢᱟ ᱚᱱᱟ ᱯᱚᱞᱚ ᱴᱷᱮᱱᱤᱧ ᱛᱤᱸᱜᱩ ᱦᱚᱴᱚ ᱠᱟᱢ᱾ ᱳᱦᱳ, ᱚᱱᱟ ᱠᱷᱟᱹᱛᱤᱨ ᱜᱮ ᱚᱱᱮ ᱦᱮᱡ ᱥᱚᱸᱜᱮ ᱢᱮᱛᱟᱫᱤᱧ ᱜᱟᱢᱪᱷᱟ ᱟᱴᱮᱫ ᱨᱚᱜᱚᱲ ᱫᱩᱞᱟᱹᱲ, ᱵᱟᱝ? ᱦᱳᱭ᱾ ᱳᱦᱳ᱾ ᱢᱟᱥᱮ, ᱢᱟᱥᱮ᱾ ᱛᱚᱵᱮ ᱟᱢ ᱫᱚ ᱩᱱᱟᱹᱜ ᱨᱚᱜᱚᱲᱮᱢ ᱫᱩᱞᱟᱹᱲ ᱠᱟᱜ ᱱᱩᱭ ᱥᱟᱞᱟᱜ ᱫᱚ ᱵᱟᱝ? ᱟᱫᱚ ᱟᱭ ᱵᱟᱹᱵᱩ, ᱟᱢ ᱫᱚ ᱵᱟᱢ ᱵᱟᱲᱟᱭ ᱠᱟᱛᱮ ᱜᱮ ᱱᱩᱭ ᱫᱚᱢ ᱟᱹᱜᱩ ᱠᱮᱫᱮᱭᱟ᱾ ᱟᱫᱚ ᱤᱧ ᱫᱚ ᱵᱟᱹᱧ ᱵᱟᱲᱟᱭ ᱛᱟᱦᱮᱸᱫ ᱩᱱᱤ ᱜᱮ ᱮᱠᱷᱮᱱ ᱠᱩᱸᱫᱟᱹ ᱜᱮᱭᱟ᱾ ᱛᱟᱦᱮᱸ ᱞᱮᱱ, ᱤᱧ ᱪᱮᱫᱟᱜ ᱵᱟᱢ ᱞᱟᱹᱭᱟᱫᱤᱧᱟ? ᱚᱱᱟ ᱫᱚ ᱰᱟᱺᱜᱩᱣᱟᱹ ᱡᱚᱠᱷᱟᱜ ᱫᱚ᱾ ᱦᱚᱸ, ᱚᱱᱟ ᱰᱟᱺᱜᱩᱣᱟᱹ ᱡᱚᱠᱷᱟᱜ ᱠᱟᱛᱷᱟ ᱫᱚ ᱟᱫᱚ ᱚᱠᱚᱭ ᱵᱟᱲᱟᱭᱟᱭ ᱱᱩᱭ ᱫᱚ ᱱᱩᱭ ᱴᱷᱮᱱᱮ ᱡᱟᱶᱟᱭ? ᱟᱢ ᱦᱚᱸ ᱛᱷᱟᱯᱟ ᱢᱮᱭᱟ ᱞᱟᱝ ᱦᱟᱸᱜ, ᱟᱢᱮᱢ ᱞᱟᱹᱭᱮᱫ ᱛᱟᱦᱮᱸᱫ ᱟᱹᱰᱤ ᱪᱚᱨᱚᱠ ᱠᱩᱲᱤᱧ ᱯᱚᱴᱟᱣ ᱠᱮᱫᱮ, ᱭᱟ ᱱᱩᱭᱮᱢ ᱯᱚᱴᱟᱣ ᱠᱟᱫᱮ᱾ ᱭᱟ, ᱤᱧ ᱚᱱᱟ ᱜᱮ ᱟᱫᱚ ᱩᱱᱤ ᱫᱚ ᱟᱫᱚ ᱵᱟᱢ ᱫᱮᱠᱷᱟᱣ ᱟᱠᱟᱫᱮ, ᱡᱩᱫᱤᱢ ᱫᱮᱠᱷᱟᱣ ᱠᱮᱭᱟ ᱢᱤᱫ ᱫᱩᱞᱟᱹᱲ ᱠᱟᱛᱮ, ᱩᱱᱤ ᱪᱮᱫᱟᱜ ᱮ ᱟᱹᱜᱩ ᱠᱮᱭᱟ? ᱦᱮᱸ? ᱚᱱᱟ ᱠᱷᱟᱹᱛᱤᱨ ᱱᱤᱛ ᱠᱟᱛᱷᱟ ᱠᱷᱟᱨᱟᱯᱚᱜ ᱠᱟᱱᱟ, ᱤᱧ ᱚᱠᱟ ᱞᱮᱠᱟ ᱱᱤᱛᱚᱜ ᱫᱚ ᱟᱸᱡᱚᱢ ᱯᱮ ᱵᱟᱹᱵᱩ, ᱚᱲᱟᱜ ᱛᱮ ᱨᱩᱣᱟᱹᱲ ᱡᱚᱝᱟᱜ ᱯᱮ, ᱟᱢ ᱦᱚᱸ ᱟᱢᱤᱡ ᱮᱨᱟ ᱥᱟᱞᱟᱜ ᱥᱩᱠ ᱛᱮ ᱥᱚᱝᱥᱟᱨ ᱢᱮ, ᱟᱢ ᱦᱚᱸ ᱥᱚᱝᱥᱟᱨ ᱢᱮ᱾ ᱦᱮᱸ᱾ ᱟᱨ ᱚᱱᱟ ᱫᱩᱞᱟᱹᱲ, ᱰᱟᱺᱜᱩᱣᱟᱹ ᱨᱮᱱᱟᱜ ᱫᱩᱞᱟᱹᱲ ᱫᱚ ᱰᱟᱺᱜᱩᱣᱟᱹ ᱨᱮᱜᱮ ᱛᱚᱯᱟᱜ ᱦᱚᱪᱚᱣᱟᱜ ᱵᱤᱱ᱾ ᱱᱤᱛᱚᱜ ᱫᱚᱯᱮ ᱵᱟᱯᱞᱟᱭᱮᱱᱟ, ᱡᱮ ᱡᱟᱦᱟᱨ ᱱᱟᱯᱮ, ᱱᱤᱛᱚᱜ ᱫᱚ ᱚᱱᱠᱟ ᱜᱮ ᱛᱟᱦᱮᱸ ᱠᱚᱜ ᱯᱮ᱾ ᱮᱠᱮᱱ ᱠᱩᱸᱫᱟᱹ ᱛᱮᱦᱮᱧ ᱠᱷᱚᱡ ᱦᱚᱨ ᱵᱤᱨ ᱨᱮ ᱟᱞᱚᱢ ᱢᱮᱛᱟᱹᱧᱟ ᱪᱮᱫ ᱦᱚᱸ᱾ ᱟᱨ ᱟᱢ ᱦᱚᱸ ᱛᱮᱦᱮᱧ ᱠᱷᱚᱱ ᱦᱚᱨ ᱵᱤᱨ ᱨᱮ ᱪᱮᱫ ᱦᱚᱸ ᱟᱞᱚᱢ ᱢᱮᱛᱟᱹᱧᱟ᱾ ᱛᱷᱤᱨᱚᱜ ᱢᱮ᱾ ᱭᱟ, ᱚᱱᱟ ᱠᱷᱟᱹᱛᱤᱨ ᱤᱧ ᱫᱚ ᱵᱟᱝ, ᱪᱟᱞᱟᱜ ᱯᱮ, ᱪᱟᱞᱟᱜ ᱯᱮ ᱫᱩ᱾ ᱟᱨᱦᱚᱸ 10,000 ᱤᱧ ᱰᱷᱮᱨ ᱜᱚᱫᱟ ᱦᱟᱸᱜ, ᱵᱟᱠᱷᱟᱱ ᱤᱧ ᱵᱟᱝᱟ, ᱵᱟᱝᱟ, ᱯᱩᱞᱤᱥ ᱤᱧ ᱟᱹᱜᱩ ᱠᱚᱣᱟ ᱦᱟᱸᱜ᱾ ᱵᱟᱝᱟ, ᱵᱟᱝᱟ, ᱯᱩᱞᱤᱥ ᱴᱷᱮᱱ ᱫᱚ ᱵᱟᱝᱟ᱾ ᱪᱟᱞᱟᱜ ᱯᱮ ᱫᱩ᱾ ᱫᱮᱞᱟ, ᱮ ᱜᱚ, ᱫᱮᱞᱟ᱾ ᱪᱚᱞᱚ ᱜᱚ᱾ ᱫᱩ ᱪᱟᱞᱟᱜ ᱵᱤᱱ ᱟᱹᱵᱤᱱ ᱦᱚᱸ᱾ ᱟᱹᱞᱤᱧ ᱦᱚᱸᱞᱤᱧ ᱪᱟᱞᱟᱜᱼᱟ ᱫᱤᱫᱤ᱾ ᱦᱳᱭ, ᱫᱩ ᱪᱟᱞᱟᱜ ᱵᱤᱱ᱾ ᱪᱚᱞᱚ᱾ ᱵᱟᱵᱟ ᱨᱮ, ᱵᱟᱵᱟ ᱨᱮ᱾ ᱱᱮᱛᱟᱨ ᱠᱚᱲᱟ ᱠᱩᱲᱤ ᱦᱟᱨᱟ ᱨᱟᱠᱟᱵ ᱨᱮᱠᱚ ᱵᱟᱯᱞᱟᱜ ᱠᱟᱱᱟ, ᱟᱨ ᱥᱚᱝᱥᱟᱨ ᱪᱮᱫ ᱚᱱᱟ ᱢᱟ ᱵᱟᱠᱚ ᱴᱷᱤᱠᱟᱹᱭᱟ᱾ ᱟᱫᱚ ᱱᱚᱜᱼᱚ ᱱᱚᱝᱠᱟ ᱠᱚ ᱛᱟᱯᱟᱢ ᱠᱷᱟᱹᱯᱟᱹᱨᱤᱭᱟᱹᱜ ᱠᱟᱱᱟ᱾ ᱟᱭᱳ, ᱟᱭᱳ, ᱟᱭᱳ᱾